ᱢᱚᱦᱟᱯᱩᱨᱩᱥ ᱠᱚ ᱦᱮᱱᱟᱜ ᱠᱚᱣᱟ᱾ ᱦᱮᱸ᱾ ᱡᱮᱭᱥᱮ ᱥᱤᱫᱩ ᱠᱟᱹᱱᱦᱩ ᱦᱩᱭᱱᱟ᱾ ᱥᱤᱫᱩᱣᱟᱜ ᱜᱮ ᱟᱪᱪᱷᱟ ᱵᱚᱱ ᱤᱭᱟᱹᱭᱟ, ᱵᱟᱱᱟᱱᱟᱵᱚᱱ᱾ ᱦᱮᱸ᱾ ᱛᱚᱵᱮ ᱚᱱᱟ ᱨᱮᱫᱚ ᱤᱥ ᱤ, ᱦᱮᱸ, ᱩᱫ ᱳ᱾ ᱤᱥ ᱤ ᱩᱫ ᱳ᱾ ᱦᱮᱸ, ᱤᱥ ᱤ ᱩᱫ ᱳ᱾ ᱟᱫᱚ ᱞᱟᱦᱟᱨᱮ ᱚᱱᱟ ᱵᱚᱱ ᱨᱚᱲ ᱞᱮᱠᱷᱟᱱ ᱚᱠᱚᱭ ᱥᱤᱫᱩ ᱠᱟᱱ, ᱴᱷᱤᱠ ᱜᱮᱭᱟ, ᱩᱱᱤ ᱫᱚ ᱡᱤᱣᱤ ᱨᱮ ᱟᱹᱰᱤ ᱟᱜᱷᱟᱛ ᱮ ᱟᱹᱭᱠᱟᱹᱣᱟ᱾ ᱪᱮᱫ ᱞᱮᱠᱟ ᱧᱩᱛᱩᱢ ᱠᱚ ᱤᱭᱟᱹᱭᱮᱫᱟ? ᱤᱧᱟᱹᱜ ᱧᱩᱛᱩᱢ ᱪᱮᱫᱟᱜ ᱠᱚ ᱵᱚᱫᱚᱞ ᱠᱮᱫᱟ? ᱴᱷᱤᱠ ᱜᱮᱭᱟ, ᱠᱚᱲᱟᱢ ᱨᱮ ᱥᱚᱵᱚᱜ ᱠᱮᱫᱮ ᱞᱮᱠᱟᱭ ᱟᱹᱭᱠᱟᱹᱣᱟ᱾ ᱟᱨ ᱚᱱᱛᱚᱨ ᱢᱚᱱᱮᱛᱮ ᱩᱱᱤ ᱦᱚᱸ ᱢᱮᱫ ᱫᱟᱜ ᱦᱤᱰᱤᱨ ᱦᱤᱰᱤᱨ ᱡᱚᱨᱚᱜ ᱛᱟᱭᱟ᱾ ᱛᱚ ᱜᱚᱝᱠᱮ, ᱚᱱᱟᱛᱮ ᱚᱞᱪᱤᱠᱤ ᱵᱮᱱ ᱵᱤᱨᱳᱫᱷ ᱫᱟ, ᱚᱞᱪᱤᱠᱤ ᱨᱮᱱᱟᱜ ᱛᱨᱩᱴᱤ ᱵᱮᱱ ᱧᱟᱢ ᱫᱟ, ᱟᱨ ᱟᱞᱮᱨᱮᱱ ᱢᱚᱦᱟᱱ ᱢᱚᱦᱟᱱ ᱦᱚᱲ ᱠᱚᱣᱟᱜ ᱧᱩᱛᱩᱢ ᱠᱚᱵᱮᱱ ᱞᱟᱹᱭ ᱫᱟ, ᱞᱟᱡᱟᱣ ᱵᱟᱝ ᱵᱮᱱ ᱟᱹᱭᱠᱟᱹᱣ ᱫᱟ ᱠᱟᱹᱴᱤᱡ ᱦᱚᱸ? ᱟᱵᱮᱱ ᱚᱱᱟ ᱚᱞᱪᱤᱠᱤ ᱡᱟᱦᱟᱸ ᱟᱞᱮᱨᱮᱱ ᱡᱟᱦᱟᱸᱭ ᱜᱩᱨᱩ ᱜᱚᱝᱠᱮ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱟᱠᱟᱫ ᱞᱮᱭᱟ ᱚᱞᱪᱤᱠᱤ ᱞᱤᱯᱤ, ᱛᱚ ᱚᱱᱟ ᱵᱟᱨᱮ ᱛᱮᱵᱮᱱ ᱟᱱᱟᱯ ᱥᱟᱱᱟᱯ ᱵᱮᱱ ᱢᱮᱱ ᱮᱫᱟ, ᱟᱨ ᱱᱚᱛᱮ ᱵᱮᱱ ᱢᱮᱱ ᱮᱫᱟ ᱡᱮ ᱥᱤᱫᱩ ᱠᱟᱹᱱᱦᱩ ᱢᱮᱱ ᱞᱮᱠᱷᱟᱱ ᱫᱚ ᱠᱚᱥᱴᱚ ᱜᱮᱧ ᱟᱹᱭᱠᱟᱹᱣᱟ᱾ ᱚᱱᱠᱟ ᱟᱞᱚᱵᱮᱱ ᱞᱟᱹᱭ ᱵᱟᱲᱟᱭᱟ ᱢᱩᱛᱠᱟᱢ, ᱵᱩᱡᱽ ᱠᱮᱫᱟ ᱵᱮᱱ ᱥᱮ? ᱟᱞᱮᱨᱮᱱ ᱡᱟᱦᱟᱸᱭ ᱵᱤᱨ ᱵᱟᱱᱴᱟ ᱠᱚ ᱢᱮᱱᱟᱜ ᱠᱚ ᱛᱟᱞᱮᱭᱟ, ᱩᱱᱠᱩ ᱠᱚᱣᱟᱜ ᱧᱩᱛᱩᱢ ᱟᱯᱮᱭᱟᱜ ᱢᱚᱪᱟᱛᱮ ᱡᱮᱢᱚᱱ ᱵᱟᱝ ᱟᱸᱡᱚᱢᱚᱜ ᱢᱟ, ᱴᱷᱤᱠ ᱜᱮᱭᱟ? ᱛᱚ ᱚᱱᱟ ᱦᱩᱭᱩᱜ ᱠᱟᱱᱟ ᱠᱟᱛᱷᱟ᱾ ᱟᱞᱮᱭᱟᱜ ᱡᱚᱠᱷᱚᱱ ᱯᱮ ᱵᱤᱨᱳᱫᱷ ᱫᱟ, ᱩᱱᱠᱩ ᱫᱚ ᱟᱠᱚ ᱠᱟᱱ ᱜᱮᱭᱟ ᱠᱚ ᱛᱚ, ᱟᱞᱮ ᱢᱤᱫᱴᱮᱱ ᱵᱚᱝᱥᱚ ᱫᱷᱚᱨ ᱠᱟᱱ ᱜᱮᱭᱟᱞᱮ, ᱴᱷᱤᱠ ᱜᱮᱭᱟ? ᱛᱚ ᱩᱱᱤ ᱡᱟᱦᱟᱸᱭ ᱵᱮᱱᱟᱣ ᱠᱟᱫᱟᱭ ᱚᱞᱪᱤᱠᱤ ᱞᱤᱯᱤ, ᱩᱱᱠᱩ ᱨᱮᱱ ᱵᱚᱝᱥᱚ ᱫᱷᱚᱨ ᱠᱟᱱ ᱜᱮᱭᱟ ᱠᱚ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ, ᱛᱤᱞᱠᱟᱹ ᱢᱩᱨᱢᱩ, ᱴᱷᱤᱠ ᱜᱮᱭᱟ, ᱵᱤᱨ ᱵᱟᱱᱴᱟ ᱠᱚ᱾ ᱵᱚᱞᱮ ᱚᱠᱚᱭ ᱚᱞᱪᱤᱠᱤ ᱥᱟᱯᱳর্ᱴᱟᱨ ᱠᱟᱱᱟ ᱠᱚ, ᱵᱤᱥᱮᱥ ᱛᱤᱱᱟᱹᱜ ᱟᱵᱚᱨᱮᱱ ᱨᱳᱥᱴᱟᱨ ᱢᱮᱱᱟᱜ ᱠᱚ ᱛᱟᱵᱚᱱᱟ, ᱤᱭᱩᱴᱤᱭᱩᱵᱟᱨ ᱛᱤᱱᱟᱹᱜ ᱨᱳᱥᱴᱟᱨ ᱫᱟᱠᱚ, ᱨᱳᱥᱴ ᱠᱚ ᱵᱮᱱᱟᱣ ᱫᱟ ᱵᱷᱤᱰᱤᱭᱳ, ᱦᱮᱸ, ᱦᱮᱸ᱾ ᱩᱱᱠᱩ ᱱᱚᱣᱟ ᱵᱟᱨᱮᱛᱮ ᱟᱵᱚ ᱚᱠᱚᱭ ᱚᱞᱪᱤᱠᱤ ᱠᱚ ᱵᱤᱨᱳᱫᱷ ᱫᱟ, ᱵᱚᱞᱮ ᱟᱹᱰᱤ ᱵᱟᱹᱲᱤᱡ ᱵᱟᱹᱲᱤᱡ ᱠᱟᱛᱷᱟ ᱟᱨ ᱚᱱᱠᱟᱱᱟᱜ ᱵᱟᱹᱲᱤᱡ ᱠᱟᱛᱷᱟ ᱠᱚ ᱨᱚᱲ ᱫᱟ, ᱵᱚᱞᱮ ᱵᱟᱝ ᱫᱚ ᱤᱧᱤᱧ ᱨᱚᱲ ᱫᱟᱲᱮᱭᱟᱜ ᱠᱟᱱ ᱟᱨ ᱵᱟᱝ ᱫᱚ ᱟᱢ ᱚᱲᱟᱜ ᱨᱮ ᱩᱱᱠᱩᱣᱟᱜ ᱵᱷᱤᱰᱤᱭᱳᱢ ᱧᱮᱞ ᱫᱟᱲᱮᱭᱟᱜᱼᱟ᱾ ᱛᱚ ᱪᱤᱠᱟᱛᱮ ᱤᱱᱟᱹᱜ ᱵᱟᱹᱲᱤᱡ ᱠᱟᱛᱷᱟ ᱟᱵᱚ ᱵᱟᱨᱮᱛᱮ ᱠᱚ ᱨᱚᱲ ᱫᱟᱲᱮᱭᱟᱜ ᱠᱟᱱᱟ? ᱤᱧᱟᱹᱜ ᱧᱮᱞ ᱨᱮ ᱵᱚᱞᱮ ᱥᱟᱱᱛᱟᱞ ᱯᱟᱨᱜᱟᱱᱟ ᱠᱷᱚᱡ ᱫᱚ ᱚᱱᱠᱟᱱ ᱠᱚ ᱢᱤᱫᱴᱮᱱ ᱦᱚᱸ ᱨᱳᱥᱴᱟᱨ ᱵᱟᱹᱱᱩᱜ ᱠᱚᱣᱟ ᱡᱮ ᱵᱚᱞᱮ ᱤᱱᱟᱹᱜ ᱵᱟᱹᱲᱤᱡ ᱠᱟᱛᱷᱟ ᱠᱚ ᱨᱚᱲ ᱫᱟ᱾ ᱛᱚ ᱩᱱᱠᱩ ᱚᱠᱚᱭ ᱚᱞᱪᱤᱠᱤ ᱥᱟᱯᱳᱨᱴᱟᱨ ᱠᱟᱱᱟ ᱠᱚ, ᱚᱱᱠᱟ ᱠᱚ ᱨᱳᱥᱴ ᱮᱫ ᱵᱚᱱᱟ ᱟᱨ ᱤᱱᱟᱹᱜ ᱵᱟᱹᱲᱤᱡ ᱠᱟᱛᱷᱟ ᱠᱚ ᱨᱚᱲ ᱫᱟ, ᱪᱤᱠᱟᱹ ᱛᱮᱠᱚ ᱨᱚᱲ ᱫᱟ ᱚᱱᱟ ᱠᱟᱛᱷᱟ ᱫᱚ? ᱟᱠᱚᱨᱮᱱ ᱚᱠᱚᱭ ᱚᱲᱟᱜ ᱦᱚᱲ ᱠᱟᱱᱟ ᱠᱚ, ᱩᱱᱠᱩ ᱫᱚ ᱵᱟᱠᱚ ᱧᱮᱞᱮᱫ ᱠᱟᱱᱟ ᱵᱷᱤᱰᱤᱭᱳ ᱫᱚ? ᱦᱮᱸ ᱵᱚᱭᱦᱟ, ᱨᱳᱥᱴᱟᱨ ᱠᱚᱨᱮᱱ ᱫᱚ ᱯᱷᱮᱢᱮᱞᱤ ᱠᱚᱦᱚᱸ ᱢᱮᱱᱟᱜ ᱠᱚᱣᱟ, ᱟᱭᱳ ᱵᱟᱵᱟ ᱠᱚ, ᱵᱚᱭᱦᱟ ᱢᱤᱥᱨᱟ ᱡᱷᱚᱛᱚ ᱜᱮ ᱢᱮᱱᱟᱜ ᱠᱚᱣᱟ, ᱠᱤᱱᱛᱩ ᱩᱱᱠᱩ ᱫᱚ ᱜᱚᱨᱚᱵᱽ ᱠᱚ ᱵᱩᱡᱟ᱾ ᱨᱳᱥᱴ ᱠᱷᱟᱹᱛᱤᱨ ᱛᱮ ᱩᱱᱠᱩ ᱫᱚ ᱨᱟᱹᱥᱠᱟᱹ ᱵᱩᱡᱟ ᱠᱚ, ᱜᱚᱨᱚᱵᱽ ᱠᱚ ᱵᱩᱡᱟ, ᱵᱷᱟᱞᱮ ᱠᱚ ᱵᱩᱡᱟ᱾ ᱪᱮᱫᱟᱜ ᱞᱟᱹᱭ ᱯᱮᱥᱮ? ᱟᱯᱮ ᱞᱮᱠᱟᱱ ᱵᱟᱹᱭᱨᱤ ᱠᱚ ᱥᱮ ᱟᱯᱮ ᱞᱮᱠᱟᱱ ᱥᱚᱛᱨᱩ ᱠᱚ ᱥᱮ ᱟᱯᱮ ᱞᱮᱠᱟᱱ ᱚᱞᱪᱤᱠᱤ ᱵᱤᱨᱳᱫᱷᱤ ᱠᱚ ᱥᱮ ᱟᱯᱮ ᱞᱮᱠᱟᱱ ᱥᱟᱱᱛᱟᱲᱟᱜ ᱵᱷᱟᱞᱮ ᱠᱟᱹᱢᱤ ᱨᱮ ᱡᱟᱸᱜᱮ ᱫᱟᱨᱟᱢ ᱦᱚᱲ ᱠᱚ, ᱟᱨ ᱚᱱᱠᱟ ᱞᱮᱠᱟᱱ ᱨᱳᱥᱴᱟᱨ ᱠᱚ ᱟᱞᱮᱨᱮᱱ ᱡᱟᱦᱟᱸᱭ ᱠᱚ ᱢᱮᱱᱟᱜ ᱠᱚ ᱛᱟᱞᱮᱭᱟ, ᱩᱱᱠᱩ ᱠᱚ ᱱᱟᱥᱟᱣ ᱦᱮᱞᱮᱡ ᱮᱫ ᱠᱚᱣᱟ ᱚᱱᱟ ᱨᱳᱥᱴᱟᱨ ᱫᱟᱨᱟᱭ ᱛᱮ᱾ ᱟᱨ ᱟᱞᱮᱭᱟᱜ ᱥᱟᱹᱨᱤ ᱥᱚᱴᱷᱤᱠ ᱨᱟᱥᱛᱟ ᱠᱚ ᱩᱫᱩᱜ ᱟᱞᱮ ᱠᱟᱱᱟ ᱟᱨ ᱥᱟᱱᱟᱢ ᱟᱞᱮ ᱠᱚ ᱥᱟᱯᱳᱨᱴᱮᱫ ᱞᱮᱭᱟ ᱥᱮ ᱫᱩᱜ ᱫᱟᱨᱟᱢᱮᱫ ᱞᱮᱭᱟ ᱠᱚ ᱥᱟᱱᱟᱢ ᱞᱮᱠᱟᱱᱟᱜ ᱫᱩᱠ ᱵᱤᱯᱚᱫ ᱠᱷᱚᱱ᱾ ᱛᱟᱦᱚᱞᱮ ᱨᱳᱥᱴᱟᱨ ᱱᱤᱭᱮ ᱫᱚ ᱪᱮᱫ ᱦᱚᱸ ᱟᱱᱟᱯ ᱥᱟᱱᱟᱯ ᱫᱚ ᱟᱞᱚᱯᱮ ᱢᱮᱱᱟ, ᱵᱩᱡᱷᱟᱹᱣ ᱠᱮᱫᱟ ᱯᱮ ᱥᱮ? ᱠᱟᱨᱚᱱ ᱫᱚ ᱦᱩᱭᱩᱜ ᱠᱟᱱᱟ ᱨᱳᱥᱴᱟᱨ ᱜᱮ ᱱᱤᱛᱚᱜ ᱢᱤᱫ ᱥᱚᱢᱚᱭ ᱡᱟᱦᱟᱸ ᱞᱮᱠᱟ ᱜᱮ ᱛᱟᱦᱮᱸ ᱠᱟᱱ, ᱱᱤᱛᱚᱜ ᱫᱚ ᱨᱳᱥᱴᱟᱨ ᱜᱮ ᱱᱤᱛᱚᱜ ᱟᱹᱰᱤ ᱱᱟᱯᱟᱭ ᱠᱚ ᱠᱟᱹᱢᱤᱭᱮᱫ ᱛᱟᱵᱚᱱᱟ ᱥᱮ ᱠᱟᱹᱢᱤᱭᱮᱫ ᱛᱟᱞᱮᱭᱟ᱾ ᱛᱚ ᱩᱱᱠᱩ ᱵᱟᱨᱮᱛᱮ ᱠᱳᱱᱳ ᱠᱤᱪᱷᱩ ᱠᱟᱛᱷᱟ ᱟᱞᱚᱵᱮᱱ ᱢᱮᱱᱟ᱾ ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱩᱱᱠᱩ ᱫᱚ ᱵᱟᱠᱚ ᱧᱮᱞᱮᱫ ᱠᱟᱱᱟ ᱵᱷᱤᱰᱤᱭᱳ ᱫᱚ? ᱧᱮᱞ ᱢᱮ, ᱱᱚᱣᱟ ᱨᱳᱥᱴ ᱥᱮ ᱦᱟᱱᱛᱮ ᱱᱟᱛᱮ ᱫᱷᱚᱨᱚᱢ ᱥᱮᱫ ᱤᱫᱤ ᱥᱮ ᱡᱟᱦᱟᱸ ᱥᱮᱫ ᱤᱫᱤ, ᱱᱚᱣᱟ ᱫᱚ ᱵᱟᱝ ᱠᱟᱱᱟ ᱞᱤᱯᱤ ᱨᱮᱭᱟᱜ, ᱢᱟᱱᱮ ᱛᱩᱞᱟᱹ ᱯᱟᱹᱭᱞᱟᱹ ᱨᱮᱭᱟᱜ ᱠᱟᱛᱷᱟ ᱠᱟᱱᱟ᱾ ᱨᱳᱥᱴ ᱨᱮᱭᱟᱜ ᱦᱚᱸ ᱵᱟᱝ ᱡᱟᱹᱨᱩᱲ ᱠᱟᱱᱟ᱾ ᱢᱮᱱ ᱡᱤᱱᱤᱥ ᱠᱟᱱᱟ, ᱚᱱᱟ ᱞᱤᱯᱤ ᱵᱚᱱ ᱧᱮᱞᱟ ᱡᱮ ᱞᱤᱯᱤ ᱨᱮ ᱛᱤᱱᱟᱹᱜ ᱛᱨᱩᱴᱤ ᱦᱮᱱᱟᱜᱼᱟ, ᱞᱮᱠᱷᱟ ᱡᱚᱠᱷᱟᱭ ᱵᱚᱱ, ᱵᱩᱡᱷᱟᱹᱣ ᱵᱚᱱ᱾ ᱟᱨ ᱵᱚᱱ ᱜᱚᱝᱠᱮ, ᱟᱞᱮ ᱫᱚ ᱩᱱᱟᱹᱜ ᱵᱚᱠᱟ ᱪᱚᱫᱟ ᱫᱚ ᱵᱟᱝ ᱠᱟᱱᱟᱞᱮ, ᱥᱮ ᱟᱞᱮ ᱫᱚ ᱩᱱᱟᱹᱜ ᱫᱚᱭᱟ ᱢᱟᱭᱟ ᱵᱟᱹᱱᱩᱜ ᱛᱟᱞᱮᱭᱟ, ᱚᱱᱠᱟ ᱞᱮᱠᱟᱱ ᱦᱚᱲ ᱫᱚ ᱵᱟᱝ ᱠᱟᱱᱟᱞᱮ᱾ ᱟᱞᱮᱭᱟᱜ ᱦᱚᱸ ᱢᱟᱭᱟ ᱫᱚᱭᱟ ᱫᱚ ᱢᱮᱱᱟᱜ ᱛᱟᱞᱮᱭᱟ᱾ ᱦᱚᱲ ᱥᱚᱢᱢᱟᱱ ᱫᱚ ᱟᱯᱮ ᱠᱷᱚᱱ ᱫᱚ ᱟᱞᱮ ᱵᱮᱥᱤ ᱞᱮ ᱵᱟᱲᱟᱭᱟ, ᱚᱱᱟ ᱫᱚ ᱥᱚᱵ ᱥᱚᱢᱚᱭ ᱵᱮᱱ ᱵᱟᱲᱟᱭ ᱫᱚᱦᱚᱭᱟ, ᱵᱟᱲᱟᱭ ᱠᱟᱜᱼᱟ᱾ ᱠᱤᱱᱛᱩ ᱟᱯᱮ ᱫᱚ ᱟᱯᱮ ᱱᱤᱡᱮ ᱛᱮᱜᱮ ᱯᱟᱣᱟᱨ ᱯᱮ ᱩᱫᱩᱜ ᱮᱫ ᱛᱟᱯᱮᱭᱟ᱾ ᱢᱟᱱᱮ ᱟᱯᱮ ᱫᱚᱯᱮ ᱢᱚᱱᱮ ᱠᱟᱫᱟ ᱡᱮ ᱥᱟᱱᱛᱟᱲ ᱠᱚᱫᱚ ᱯᱟᱹᱦᱤᱞ ᱞᱮᱠᱟ ᱜᱮ ᱵᱚᱠᱟ ᱪᱚᱫᱟ ᱜᱮ ᱢᱮᱱᱟᱜ ᱠᱚᱣᱟ ᱥᱮ ᱵᱩᱲᱵᱟᱠ ᱜᱮ ᱢᱮᱱᱟᱜ ᱠᱚᱣᱟ, ᱜᱟᱱᱰᱩ ᱢᱟᱨᱠᱷᱟ ᱦᱚᱲ ᱞᱮᱠᱟ ᱜᱮ ᱢᱮᱱᱟᱜ ᱠᱚᱣᱟ᱾ ᱛᱚ ᱚᱱᱠᱟ ᱵᱮᱱ ᱢᱚᱱᱮ ᱠᱟᱫᱟ᱾ ᱟᱹᱰᱤ ᱢᱟᱨᱟᱝ ᱯᱮ ᱵᱷᱩᱞ ᱫᱟ ᱱᱚᱣᱟ ᱫᱚ, ᱵᱩᱡᱷᱟᱹᱣ ᱠᱮᱫᱟ ᱵᱮᱱ ᱥᱮ? ᱟᱹᱰᱤ ᱢᱟᱨᱟᱝ ᱵᱷᱩᱞ ᱛᱟᱯᱮ᱾ ᱛᱚ ᱯᱟᱹᱦᱤᱞ ᱡᱟᱦᱟᱸ ᱞᱮᱠᱟ ᱠᱚ ᱛᱟᱦᱮᱸ ᱠᱟᱱᱟ, ᱱᱤᱛᱚᱜ ᱫᱚ ᱚᱱᱠᱟ ᱫᱚ ᱵᱟᱹᱱᱩᱜ ᱠᱚᱣᱟ᱾ ᱚᱱᱟ ᱠᱷᱟᱹᱛᱤᱨ ᱞᱮ ᱢᱮᱛᱟ ᱯᱮᱭᱟ, ᱥᱟᱵᱫᱷᱟᱱᱚᱜ ᱯᱮ, ᱱᱚᱝᱠᱟ ᱫᱚ ᱟᱞᱚᱯᱮ ᱢᱮᱱᱟ ᱟᱞᱛᱩ ᱯᱷᱟᱞᱛᱩ ᱠᱟᱛᱷᱟ ᱠᱚᱫᱚ᱾ ᱥᱚᱢᱢᱟᱱ ᱫᱚ ᱟᱞᱮ ᱟᱯᱮ ᱠᱷᱚᱱ ᱫᱚ ᱵᱮᱥᱤ ᱞᱮ ᱵᱟᱲᱟᱭᱟ, ᱴᱷᱤᱠ ᱜᱮᱭᱟ? ᱟᱨ ᱡᱩᱛ ᱟᱵᱚᱱ ᱡᱟᱦᱟᱸ ᱞᱮᱠᱟᱛᱮ, ᱦᱚᱲ ᱦᱚᱲ ᱠᱟᱱᱟ ᱵᱚᱱ, ᱴᱷᱤᱠ ᱜᱮᱭᱟ? ᱟᱵᱚ ᱟᱵᱚ ᱨᱮ ᱵᱟᱵᱚ ᱡᱷᱟᱜᱽᱲᱟ᱾ ᱟᱵᱚ ᱟᱵᱚ ᱨᱮ ᱡᱟᱦᱟᱱ ᱡᱷᱚᱜᱽᱲᱟ, ᱮᱯᱮᱨ ᱦᱮᱸᱰᱮᱡ, ᱮᱢᱟᱱ ᱛᱮᱭᱟᱜ ᱦᱟᱱᱟ ᱱᱚᱣᱟ ᱟᱞᱚ ᱵᱚᱱ ᱥᱤᱨᱡᱟᱹᱣᱟ᱾ ᱟᱨ ᱟᱞᱚ ᱵᱚᱱ, ᱢᱟᱱ ᱞᱤᱭᱟ, ᱟᱵᱚ ᱟᱵᱚ ᱨᱮ ᱡᱟᱦᱟᱱ ᱚᱱᱠᱟᱱ ᱵᱟᱹᱭᱨᱤ ᱵᱟᱵᱚᱱ ᱫᱚᱦᱚᱭ᱾ ᱟᱫᱚ ᱢᱟ ᱟᱨ ᱫᱟᱠᱚ ᱱᱚᱝᱠᱟ ᱱᱚᱝᱠᱟ ᱢᱟᱱᱮ ᱠᱟᱹᱯᱤ ᱴᱮᱸᱜᱚᱡ ᱧᱮᱞᱚᱜ ᱠᱟᱱᱟ ᱡᱮ ᱮᱠᱫᱚᱢ ᱵᱚᱞᱮ ᱟᱢ ᱫᱚ ᱵᱚᱞᱮ ᱦᱮᱸᱛ ᱜᱮ ᱦᱩᱭᱩᱜ ᱛᱟᱢᱟ᱾ ᱟᱪᱪᱷᱟ, ᱢᱟᱥᱚᱭ, ᱟᱫᱚ ᱪᱮᱫᱟᱜ ᱤᱧ ᱦᱮᱸᱭᱟ? ᱠᱟᱛᱷᱟ ᱫᱚ ᱟᱢ ᱫᱚ ᱴᱷᱤᱠ ᱜᱮᱭᱟ᱾ ᱢᱤᱫᱴᱟᱝ ᱢᱮᱨᱚᱢᱮᱢ ᱟᱹᱜᱩ ᱟᱠᱟᱫᱮᱭᱟ ᱟᱨ ᱤᱧ ᱫᱚ ᱢᱤᱛᱟᱹᱧ ᱠᱟᱱᱟ ᱮᱠᱟᱞ ᱱᱩᱭ ᱫᱚ ᱥᱮᱛᱟ ᱠᱟᱱᱟ᱾ ᱴᱷᱤᱠ ᱜᱮᱭᱟ? ᱟᱢ ᱫᱩᱲᱩᱵ ᱟᱠᱟᱱᱟ᱾ ᱦᱮᱸ, ᱵᱚᱞᱮ ᱟᱢ ᱫᱚ ᱟᱢᱟᱜ ᱪᱮᱫ ᱢᱮᱱ ᱠᱟᱱᱟ ᱚᱱᱟ ᱜᱮ ᱵᱚᱞᱮ, ᱟᱞᱮᱭᱟᱜ ᱫᱚ ᱵᱟᱢ ᱟᱸᱡᱚᱢ ᱛᱟᱞᱮᱭᱟ᱾ ᱜᱚᱝᱠᱮ, ᱵᱤᱨᱳᱫᱷ ᱫᱚ ᱚᱠᱚᱭᱮ ᱥᱴᱟᱨᱴ ᱠᱟᱫᱟ ᱚᱱᱟ ᱯᱮ ᱩᱭᱦᱟᱹᱨ ᱯᱮᱥᱮ᱾ ᱵᱤᱨᱳᱫᱷ ᱫᱚ ᱚᱠᱚᱭᱮ ᱮᱦᱚᱵ ᱠᱟᱫᱟ? ᱟᱯᱮ ᱡᱩᱫᱤ ᱰᱤᱵᱮᱴ ᱨᱮᱯᱮ ᱦᱮᱡ ᱠᱚᱜᱼᱟ, ᱟᱞᱮ ᱛᱚᱞᱮ ᱢᱮᱱ ᱞᱟᱜ ᱛᱟᱦᱮᱸᱫ, ᱰᱤᱵᱮᱴ ᱨᱮ ᱦᱤᱡᱩᱜ ᱯᱮ, ᱟᱞᱮ ᱛᱮᱭᱟᱨ ᱢᱮᱱᱟᱜ ᱞᱮᱭᱟ ᱛᱚ᱾ ᱡᱟᱦᱟᱸ ᱨᱮᱜᱮ ᱚᱱᱠᱟ ᱞᱮᱠᱟᱱᱟᱜ ᱫᱚᱦᱚᱭ ᱯᱮ, ᱟᱞᱮ ᱦᱚᱸᱛᱚᱞᱮ ᱫᱚᱦᱚ ᱞᱟᱜᱼᱟ ᱡᱮ ᱱᱚᱰᱮ ᱴᱷᱟᱶ ᱦᱚᱸᱞᱮ ᱜᱚᱴᱟ ᱞᱟᱜ ᱛᱟᱦᱮᱸᱫ, ᱱᱚᱰᱮ ᱦᱤᱡᱩᱜ ᱯᱮ᱾ ᱛᱟᱦᱚᱞᱮ ᱟᱯᱮ ᱫᱚᱯᱮ ᱦᱮᱡ ᱞᱟᱹᱠᱛᱤ ᱛᱟᱦᱮᱸ ᱠᱟᱱ ᱛᱟᱯᱮᱭᱟ ᱛᱚ᱾ ᱛᱟᱨ ᱞᱟᱦᱟ ᱜᱮ ᱟᱯᱮ ᱫᱚ ᱢᱤᱪᱷᱤᱞ ᱯᱮ ᱮᱦᱚᱵ ᱠᱮᱫᱟ, ᱡᱷᱟᱢᱮᱞᱟ ᱯᱮ ᱥᱨᱤᱥᱴᱤ ᱠᱮᱫᱟ᱾ ᱡᱷᱟᱢᱮᱞᱟ ᱥᱨᱤᱥᱴᱤ ᱫᱚ ᱟᱯᱮ ᱜᱮ ᱠᱟᱱᱟ ᱯᱮ, ᱴᱷᱤᱠ ᱜᱮᱭᱟ? ᱛᱚ ᱟᱞᱮ ᱫᱚ ᱵᱟᱝ ᱠᱟᱱᱟᱞᱮ ᱡᱷᱟᱢᱮᱞᱟ ᱥᱨᱤᱥᱴᱤ ᱨᱮᱱ ᱫᱚ᱾ ᱟᱨ ᱯᱮ ᱞᱟᱹᱭᱫᱟ ᱱᱤᱛᱚᱜ ᱫᱩᱲᱩᱵ ᱯᱮ ᱠᱷᱚᱡᱚᱜ ᱠᱟᱱᱟ᱾ ᱢᱮᱨᱚᱢ ᱡᱷᱚᱛᱚ ᱞᱮ ᱢᱟᱜ ᱜᱚᱡ ᱠᱟᱛᱮ ᱞᱮ ᱡᱚᱢ ᱠᱚᱣᱟ᱾ ᱢᱮᱨᱚᱢ ᱯᱮ ᱩᱫᱩᱜ ᱮᱫ ᱠᱚᱣᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱜᱟᱹᱞᱛᱤ ᱫᱚ ᱟᱯᱮ ᱥᱤᱠᱟᱹᱨ ᱛᱟᱯᱮ, ᱴᱷᱤᱠ ᱜᱮᱭᱟ? ᱟᱯᱮᱭᱟᱜ ᱜᱮ ᱜᱟᱹᱞᱛᱤ, ᱟᱯᱮ ᱜᱮ ᱢᱤᱪᱷᱤᱞ ᱯᱮ ᱫᱚᱦᱚ ᱞᱟᱜ ᱛᱟᱦᱮᱸᱫ ᱟᱨ ᱟᱯᱮ ᱜᱮ ᱡᱷᱚᱛᱚ ᱠᱤᱪᱷᱩ ᱠᱚᱨᱟᱣ ᱛᱮᱱ ᱦᱚᱲ ᱫᱚ᱾ ᱜᱮᱭᱟ᱾ ᱟᱢ ᱫᱩᱲᱩᱵ ᱟᱠᱟᱱᱟ᱾ ᱦᱮᱸ, ᱵᱚᱞᱮ ᱟᱢ ᱫᱚ ᱟᱢᱟᱜ ᱪᱮᱫ ᱢᱮᱱ ᱠᱟᱱᱟ ᱚᱱᱟ ᱜᱮ ᱵᱚᱞᱮ, ᱦᱮᱸ, ᱟᱞᱮᱭᱟᱜ ᱫᱚ ᱵᱟᱢ ᱟᱸᱡᱚᱢ ᱛᱟᱞᱮᱭᱟ᱾ ᱜᱚᱝᱠᱮ, ᱟᱞᱮ ᱴᱷᱮᱱ ᱛᱤᱱᱟᱹᱜ ᱯᱟᱨᱢᱤᱥᱚᱱ ᱯᱮ ᱦᱟᱛᱟᱣ ᱠᱟᱫᱟ ᱡᱮ ᱚᱞᱪᱤᱠᱤ ᱞᱮ ᱵᱤᱨᱳᱫᱟ? ᱯᱟᱨᱢᱤᱥᱚᱱ ᱯᱮ ᱦᱟᱛᱟᱣ ᱠᱟᱫᱟ ᱟᱞᱮ ᱴᱷᱮᱱ? ᱛᱟᱦᱞᱮ ᱵᱤᱱᱟ ᱯᱟᱨᱢᱤᱥᱚᱱ ᱦᱟᱛᱟᱣ ᱛᱮ ᱪᱤᱠᱟᱹᱛᱮ ᱟᱯᱮ ᱫᱚᱯᱮ ᱵᱤᱨᱳᱫ ᱠᱮᱫᱟ? ᱱᱚᱣᱟ ᱯᱮ ᱵᱩᱡᱽ ᱞᱮᱯᱮ ᱥᱮ᱾ ᱱᱤᱛᱚᱜ ᱟᱯᱮᱭᱟᱜ ᱜᱮᱞᱮ ᱟᱸᱡᱚᱢᱟ, ᱟᱞᱮᱭᱟᱜ ᱫᱚ ᱵᱟᱝ ᱠᱚ ᱟᱸᱡᱚᱢᱟ᱾ ᱛᱟᱦᱞᱮ ᱚᱠᱚᱭ ᱠᱚ ᱵᱟᱝ ᱠᱚ ᱟᱸᱡᱚᱢ ᱮᱫᱟ, ᱱᱚᱣᱟ ᱟᱯᱮ ᱵᱩᱡᱽ ᱨᱮᱱᱟᱜ ᱨᱤᱠᱟᱹᱭ ᱯᱮ᱾ ᱟᱨ ᱤᱧ ᱫᱚᱧ ᱪᱟᱞᱟᱣᱱᱟ, ᱴᱷᱮᱸᱜᱟᱢ ᱫᱚᱦᱚ ᱠᱟᱫᱟ ᱟᱨᱮᱢ ᱨᱚᱲ ᱦᱚᱪᱚᱭᱮᱫᱤᱧᱟ, ᱮᱠᱟᱞ ᱜᱤᱛᱤᱡ ᱠᱟᱛᱷᱟ ᱨᱚᱲ ᱢᱮ᱾ ᱟᱫᱚ ᱪᱮᱫᱟᱜ ᱤᱧ ᱨᱚᱲᱟ ᱦᱳ? ᱚᱠᱟ ᱧᱮᱞᱚᱜ ᱠᱟᱱᱟ, ᱚᱠᱟ ᱥᱟᱹᱨᱤᱭᱟᱜ ᱠᱟᱱᱟ, ᱚᱱᱟᱜᱤᱧ ᱨᱚᱲᱟ ᱛᱚ᱾ ᱴᱷᱤᱠ ᱜᱮᱭᱟ᱾ ᱛᱚ ᱥᱟᱹᱨᱤᱭᱟᱜ ᱯᱮ ᱢᱮᱱ ᱮᱫᱟ ᱜᱚᱝᱠᱮ, ᱥᱟᱹᱨᱤᱭᱟᱜ ᱚᱠᱟ ᱠᱟᱱᱟ ᱱᱤᱛᱚᱜ ᱦᱚᱸ ᱚᱱᱟ ᱟᱭᱰᱤᱭᱟ ᱜᱮ ᱟᱹᱣᱨᱤ ᱦᱤᱡᱩᱜ ᱛᱟᱯᱮᱭᱟ᱾ ᱟᱯᱮᱭᱟᱜ ᱦᱟᱛᱟᱝ ᱟᱹᱰᱤ ᱮᱛᱟᱝ ᱜᱮ ᱛᱟᱯᱮᱭᱟ᱾ ᱚᱠᱟᱴᱟᱜ ᱥᱟᱹᱨᱤ, ᱚᱠᱟᱴᱟᱜ ᱵᱷᱩᱞ ᱥᱮ ᱚᱠᱟᱴᱟᱜ ᱢᱤᱪᱷᱟᱹ, ᱚᱱᱟ ᱫᱚ ᱟᱯᱮ ᱵᱟᱲᱟᱭ ᱜᱮ, ᱚᱱᱟ ᱟᱭᱰᱤᱭᱟ ᱜᱮ ᱟᱹᱣᱨᱤ ᱦᱤᱡᱩᱜ ᱛᱟᱯᱮᱭᱟ᱾ ᱴᱷᱤᱠ ᱜᱮᱭᱟ, ᱛᱚ ᱚᱱᱟ ᱟᱭᱰᱤᱭᱟ ᱟᱯᱮ ᱵᱮᱱᱟᱣ ᱯᱮ, ᱛᱟᱨᱯᱚᱨᱮ ᱠᱟᱛᱷᱟ ᱯᱮ ᱨᱚᱲᱟ, ᱴᱷᱤᱠ ᱜᱮᱭᱟ? ᱴᱷᱤᱠ ᱜᱮᱭᱟ? ᱢᱮᱱᱫᱟᱢ ᱟᱵᱚᱣᱟᱜ ᱠᱟᱱᱟ, ᱚᱱᱟ ᱦᱮᱲᱮᱢ ᱢᱮᱥᱟᱞ ᱢᱮᱱᱟᱜᱼᱟ᱾ ᱟᱫᱚ ᱪᱮᱫᱟᱜ ᱟᱫᱚᱧ ᱡᱚᱢᱟ, ᱚᱱᱟ ᱵᱟᱪᱷᱟᱣᱟᱹᱧ ᱥᱮ ᱵᱟᱝ? ᱦᱮᱸ? ᱥᱮ ᱫᱷᱤᱨᱤ ᱠᱚ ᱧᱟᱢ ᱠᱟᱛᱮ ᱚᱪᱚᱜ ᱜᱤᱰᱤ ᱠᱟᱜ᱾ ᱛᱮᱦᱮᱧ ᱮᱢ ᱢᱮᱱᱫᱟ ᱜᱚᱜᱚ ᱟᱲᱟᱝ ᱠᱟᱱᱟ ᱟᱵᱚᱣᱟᱜ, ᱟᱫᱚ ᱜᱚᱜᱚ ᱟᱲᱟᱝ ᱦᱚᱸᱛᱚ ᱧᱮᱞ ᱦᱩᱭᱩᱜᱼᱟ, ᱵᱟᱵᱟ ᱦᱚᱸ ᱢᱮᱱᱟᱭ ᱜᱮᱭᱟ᱾ ᱦᱮᱸ? ᱮ ᱜᱚᱝᱠᱮ, ᱟᱵᱮᱱ ᱫᱚ ᱪᱮᱫ ᱞᱤᱧ ᱢᱮᱛᱟ ᱵᱮᱱᱟ ᱞᱟᱹᱭ ᱵᱮᱱ ᱥᱮ? ᱜᱚᱜᱚ ᱟᱲᱟᱝ ᱥᱮ ᱟᱭᱳ ᱟᱲᱟᱝ, ᱚᱱᱟ ᱫᱚ ᱪᱮᱫ ᱮᱢᱚᱱ ᱯᱨᱚᱵᱞᱮᱢ ᱦᱩᱭ ᱠᱟᱱᱟ? ᱟᱵᱮᱱ ᱫᱚ ᱥᱟᱹᱨᱤᱜᱮ ᱪᱮᱫ ᱞᱤᱧ ᱢᱮᱛᱟ ᱵᱮᱱᱟ? ᱚᱱᱟ ᱱᱤᱭᱮ ᱫᱚ ᱪᱮᱫ ᱯᱨᱚᱵᱞᱮᱢ ᱦᱩᱭ ᱠᱟᱱᱟ? ᱫᱤᱠᱩ ᱪᱷᱟᱹᱛᱤᱠ ᱡᱮᱢᱚᱱ ᱠᱚ ᱢᱮᱱᱟ ᱢᱟᱛᱨᱤ ᱵᱷᱟᱥᱟ, ᱛᱟᱦᱞᱮ ᱛᱚᱠᱷᱚᱱ ᱫᱚ ᱠᱳᱱᱳ ᱥᱚᱢᱚᱥᱥᱟ ᱵᱟᱝ ᱩᱰᱩᱠ ᱞᱮᱱᱟ᱾ ᱟᱯᱮ ᱫᱚ ᱟᱞᱛᱩ ᱯᱷᱟᱞᱛᱩ ᱢᱤᱫᱴᱮᱱ ᱥᱚᱢᱚᱥᱥᱟ ᱠᱨᱤᱭᱮᱴ ᱠᱟᱛᱮ ᱟᱯᱮ ᱫᱚ ᱵᱤᱨᱳᱫᱷ ᱥᱟᱱᱟᱭᱮᱫ ᱯᱮᱭᱟ᱾ ᱱᱤᱡᱮ ᱟᱹᱰᱤ ᱢᱟᱱᱮ ᱦᱤᱨᱳ ᱵᱮᱱᱟᱜ ᱥᱟᱱᱟᱭᱮᱫ ᱯᱮᱭᱟ᱾ ᱱᱚᱣᱟ ᱫᱚ ᱟᱹᱰᱤ ᱡᱳᱨ ᱵᱷᱩᱞ ᱛᱟᱯᱮ᱾ ᱱᱚᱣᱟ ᱵᱷᱩᱞ ᱞᱟᱹᱜᱤᱫ ᱯᱚᱨᱮᱛᱮ ᱮᱢᱚᱱ ᱯᱮ ᱯᱚᱥᱛᱟᱜᱼᱟ, ᱥᱟᱹᱨᱤ ᱫᱚ ᱥᱟᱹᱨᱤ ᱜᱮ, ᱱᱤᱡᱮ ᱦᱚᱸ ᱚᱱᱟ ᱯᱚᱥᱛᱟᱣ ᱠᱟᱛᱮ ᱦᱚᱸ ᱞᱟᱵᱷ ᱵᱟᱝ ᱛᱟᱦᱮᱱ ᱛᱟᱯᱮᱭᱟ᱾ ᱛᱚ ᱡᱟᱦᱟᱸ ᱜᱮᱯᱮ ᱨᱚᱲᱟ ᱴᱷᱤᱠ ᱴᱷᱟᱠ ᱵᱩᱡᱽ ᱥᱩᱡᱽ ᱠᱟᱛᱮ ᱨᱚᱲ ᱛᱟᱵᱚᱱ ᱯᱮ᱾ ᱥᱟᱱᱟᱢ ᱦᱚᱲᱟᱜ ᱜᱮ ᱵᱷᱩᱞ ᱫᱚ ᱦᱩᱭᱩᱜᱼᱟ, ᱠᱤᱱᱛᱩ ᱱᱚᱝᱠᱟ ᱫᱚ ᱱᱩᱱᱟᱹᱜ ᱯᱟᱣᱟᱨ ᱫᱚ ᱟᱞᱚᱯᱮ ᱵᱟᱹᱲᱛᱤ ᱠᱟᱛᱮ ᱟᱞᱚᱯᱮ ᱦᱟᱱᱟ ᱱᱤᱭᱟᱹ ᱫᱚ ᱟᱞᱚᱯᱮ ᱢᱮᱱ ᱛᱟᱵᱚᱱᱟ, ᱴᱷᱤᱠ ᱜᱮᱭᱟ? ᱪᱚᱞᱚ᱾ ᱚᱱᱟ ᱚᱞᱪᱤᱠᱤ ᱨᱮᱱᱟᱜ ᱥᱤᱨᱡᱟᱹᱣ ᱫᱚ ᱛᱤᱱᱟᱹᱜ ᱫᱤᱱ ᱞᱟᱦᱟ ᱨᱮ ᱦᱩᱭ ᱞᱮᱱᱟ, ᱛᱤᱱᱟᱹᱜ ᱤᱥᱣᱤ ᱨᱮ? ᱚᱞᱪᱤᱠᱤ ᱨᱮᱭᱟᱜ ᱥᱤᱨᱡᱟᱹᱣ ᱫᱚ 1925 ᱨᱮ ᱦᱩᱭ ᱞᱮᱱᱟ᱾ 1925 ᱨᱮ? ᱦᱮᱸ᱾ ᱛᱚ ᱟᱢᱮᱢ ᱢᱮᱱᱫᱟ ᱵᱚᱞᱮ ᱚᱠᱚᱭ ᱚᱞᱪᱤᱠᱤ ᱥᱚᱢᱚᱨᱛᱷᱚᱠ ᱠᱟᱱᱟ ᱠᱚ, ᱩᱱᱠᱩ ᱠᱚ ᱢᱮᱱᱫᱟ ᱚᱱᱟ ᱫᱚ ᱜᱚᱜᱚ ᱟᱲᱟᱝ ᱠᱟᱱᱟ, ᱥᱮ ᱵᱟᱝ? ᱦᱮᱸ᱾ ᱛᱚ ᱡᱩᱫᱤ ᱜᱚᱜᱚ ᱟᱲᱟᱝ ᱚᱞᱪᱤᱠᱤ ᱞᱤᱯᱤ ᱠᱟᱱ ᱠᱷᱟᱡ, 1925 ᱨᱮ ᱚᱞᱪᱤᱠᱤ ᱥᱤᱨᱡᱟᱹᱣ ᱠᱟᱱᱟ, ᱛᱚ ᱪᱮᱫ 1925 ᱠᱷᱚᱱ ᱞᱟᱦᱟ ᱨᱮ ᱟᱵᱚ ᱥᱟᱱᱛᱟᱲ ᱵᱟᱵᱚ ᱛᱟᱦᱮᱸ ᱠᱟᱱᱟ? 1925 ᱥᱟᱞ ᱨᱮ ᱜᱚᱜᱚ ᱟᱲᱟᱝ ᱵᱮᱱᱟᱣ ᱟᱠᱟᱱᱟ᱾ ᱛᱟᱨ ᱞᱟᱦᱟ ᱨᱮ ᱠᱤ ᱥᱟᱱᱛᱟᱲ ᱵᱟᱝ ᱠᱚ ᱛᱟᱦᱮᱸ ᱠᱟᱱᱟ? ᱛᱟᱦᱮᱸ ᱠᱟᱱᱟ ᱫᱚ ᱪᱤᱠᱟᱹᱭᱮᱱᱟ ᱟᱫᱚ? ᱟᱫᱚ ᱵᱟᱝ ᱠᱚ ᱛᱟᱦᱮᱱᱟ ᱠᱤ? ᱵᱟᱝ ᱠᱚ ᱛᱟᱦᱮᱸ ᱞᱮᱠᱷᱟᱱ ᱫᱚ ᱱᱟᱯᱟᱭ ᱠᱚᱜᱼᱟ᱾ ᱟᱵᱮᱱ ᱤᱭᱩᱴᱩᱵᱟᱨ ᱠᱟᱱᱟ ᱵᱮᱱ, ᱤᱭᱩᱴᱩᱵᱟᱨ ᱦᱚᱸ ᱮᱢᱚᱱ ᱢᱤᱫᱴᱮᱱ ᱠᱚᱥᱪᱮᱱ ᱵᱮᱱ ᱫᱚᱦᱚᱭᱟ ᱵᱟᱝ, ᱟᱵᱮᱱ ᱦᱚᱸ ᱩᱱᱟᱹᱜ ᱵᱤᱨᱳᱫᱷᱤ ᱛᱟᱵᱮᱱ ᱤᱭᱩᱴᱩᱵᱟᱨ ᱵᱮᱱ ᱪᱟᱞᱟᱣ ᱮᱫᱟ᱾ ᱡᱟᱦᱟᱱᱟᱜ ᱵᱟᱭ ᱪᱟᱱᱥ ᱨᱮ ᱱᱚᱛᱮ ᱟᱞᱮ ᱥᱮᱫ ᱫᱚᱨᱠᱟᱨ ᱵᱟᱝ ᱦᱩᱭᱩᱜ ᱛᱟᱵᱮᱱᱟ ᱱᱚᱝᱠᱟᱱᱟᱜ ᱡᱟᱦᱟᱱᱟᱜ, ᱛᱟᱦᱞᱮ ᱱᱚᱣᱟ ᱵᱮᱱ ᱫᱤᱥᱟᱹ ᱫᱚᱦᱚ ᱠᱟᱫᱟ ᱪᱮᱫ ᱦᱩᱭ ᱫᱟᱲᱮᱭᱟᱜ ᱛᱟᱵᱮᱱᱟ ᱟᱵᱮᱱᱟᱜ ᱦᱟᱞ? ᱟᱵᱮᱱᱟᱜ ᱦᱟᱞ ᱵᱮᱱ ᱫᱤᱥᱟᱹ ᱫᱚᱦᱚ ᱠᱟᱫᱟ ᱪᱮᱫ ᱦᱩᱭ ᱫᱟᱲᱮᱭᱟᱜᱼᱟ? ᱟᱫᱚ ᱳᱭᱮᱥᱴ ᱵᱮᱝᱜᱚᱞ ᱥᱮ ᱩᱲᱤᱥᱥᱟ ᱥᱮᱫ ᱡᱷᱟᱲᱠᱷᱚᱸᱰ ᱡᱟᱦᱟᱸᱭ ᱥᱟᱯᱳᱨᱴᱟᱨ ᱠᱚ ᱢᱮᱱᱟᱜ ᱠᱚᱣᱟ, ᱚᱞᱪᱤᱠᱤ ᱥᱟᱯᱳᱨᱴᱟᱨ, ᱟᱯᱮ ᱟᱯᱮ ᱜᱮᱯᱮ ᱵᱤᱨᱳᱫᱷᱤᱜ ᱠᱟᱱᱟ, ᱟᱯᱮ ᱟᱯᱮ ᱛᱮᱜᱮ ᱯᱮ ᱵᱤᱨᱳᱫᱷᱤᱜ ᱠᱟᱱᱟ ᱟᱞᱮ ᱥᱟᱞᱟᱜ᱾ ᱛᱟᱦᱞᱮ ᱪᱮᱫ ᱦᱟᱞ ᱦᱩᱭ ᱫᱟᱲᱮᱭᱟᱜ ᱛᱟᱯᱮ ᱱᱚᱣᱟ ᱟᱯᱮ ᱯᱮ ᱵᱩᱡᱽ ᱫᱟᱲᱮᱭᱟᱜ ᱠᱟᱱᱟ? ᱛᱤᱱᱟᱹᱜ ᱨᱤᱠᱥ ᱯᱮ ᱦᱟᱛᱟᱣ ᱡᱚᱱᱚᱜ ᱠᱟᱱᱟ ᱟᱯᱮ ᱱᱤᱡᱮ? ᱛᱚ ᱩᱱᱠᱩ ᱦᱚᱸᱠᱚ ᱢᱮᱱᱫᱟ ᱞᱟᱹᱜᱩ, ᱟᱵᱚ ᱵᱚᱱ ᱢᱮᱱᱫᱟ ᱵᱟᱝ ᱞᱟᱹᱜᱩ᱾ ᱛᱚ ᱱᱚᱣᱟ ᱪᱮᱫ ᱞᱮᱠᱟ ᱛᱮᱵᱚᱱ ᱡᱩᱛ ᱞᱮᱠᱷᱟᱡ ᱵᱚᱞᱮ ᱢᱚᱡᱽ ᱛᱮᱵᱚᱱ ᱛᱩᱞᱟᱹ ᱱᱟᱯᱟ ᱠᱮᱭᱟ, ᱵᱚᱞᱮ ᱚᱠᱟᱴᱟᱜ ᱫᱚ ᱢᱚᱡᱟ ᱵᱟᱹᱲᱤᱡᱼᱟ? ᱟᱜᱟᱨ ᱚᱱᱟᱨᱮ ᱚᱞᱪᱤᱠᱤ ᱦᱚᱸ ᱞᱟᱹᱜᱩᱭ ᱨᱮᱱᱟᱜ ᱠᱟᱱᱟ, ᱛᱚ ᱚᱱᱟᱨᱮ ᱪᱮᱫ ᱠᱚ ᱠᱟᱹᱢᱤ ᱢᱮᱱᱟᱜᱼᱟ, ᱪᱮᱫ ᱠᱚ ᱛᱨᱩᱴᱤ ᱢᱮᱱᱟᱜᱼᱟ, ᱚᱱᱟ ᱥᱩᱫᱷᱟᱹᱨ ᱠᱟᱛᱮ ᱵᱚᱱ ᱞᱟᱹᱜᱩ, ᱚᱱᱠᱟ ᱦᱚᱸ ᱛᱚ ᱦᱩᱭ ᱫᱟᱲᱮᱭᱟᱜ ᱜᱮᱭᱟ᱾ ᱦᱮᱸ, ᱦᱩᱭᱩᱜ ᱜᱮᱭᱟ ᱚᱱᱟ ᱫᱚ᱾ ᱪᱮᱫᱟᱜ ᱥᱮ ᱛᱤᱱᱟᱹᱜ ᱫᱤᱱ ᱵᱚᱱ ᱵᱤᱨᱳᱫ ᱵᱟᱲᱟᱭᱟ, ᱟᱵᱚ ᱛᱟᱞᱟᱨᱮ ᱦᱤᱝᱥᱟᱹ ᱵᱚᱱ ᱫᱚᱦᱚᱭᱟ, ᱟᱵᱚ ᱦᱚᱸ ᱦᱟᱱᱠᱟ ᱵᱚᱱ ᱨᱚᱲᱟ, ᱚᱱᱛᱮ ᱠᱷᱚᱱ ᱩᱱᱠᱩ ᱱᱚᱝᱠᱟ ᱠᱚ ᱨᱚᱲᱟ, ᱛᱤᱱᱟᱹᱜ ᱫᱤᱱ ᱱᱚᱣᱟ ᱨᱮ ᱟᱵᱚᱣᱟᱜ ᱥᱚᱢᱚᱭ ᱵᱚᱱ ᱵᱟᱹᱲᱤᱡᱟ? ᱞᱟᱹᱜᱩ ᱞᱮᱱᱠᱷᱟᱡ ᱪᱮᱫᱟᱜ ᱥᱮ ᱫᱤᱥᱚᱢ ᱞᱟᱦᱟᱭᱮᱱᱟ, ᱫᱩᱱᱤᱭᱟᱹ ᱞᱟᱦᱟᱜ ᱠᱟᱱᱟ, ᱛᱚ ᱠᱚᱢ ᱥᱮ ᱠᱚᱢ ᱟᱵᱚᱣᱟᱜ ᱵᱷᱟᱥᱟ ᱡᱟᱦᱟᱸᱴᱟᱜ ᱜᱮ ᱞᱤᱯᱤ ᱞᱟᱹᱜᱩ ᱞᱮᱱᱠᱷᱟᱡ ᱟᱵᱚ ᱵᱚᱱ ᱞᱟᱦᱟᱜᱼᱟ᱾ ᱚᱱᱟ ᱛᱚ ᱜᱚᱢᱠᱮ, ᱟᱯᱮ ᱮᱜᱮᱨ ᱞᱟᱹᱜᱤᱫ ᱫᱚ ᱟᱞᱮ ᱫᱚ ᱵᱟᱝᱞᱮ ᱛᱟᱨᱥᱟᱣ ᱵᱟᱲᱟᱜ ᱠᱟᱱᱟ᱾ ᱟᱞᱮ ᱦᱚᱸ ᱥᱟᱱᱟᱢ ᱠᱚᱜᱮᱞᱮ ᱵᱟᱲᱟᱭᱟ ᱡᱮ ᱟᱵᱚ ᱥᱟᱱᱛᱟᱲ ᱥᱟᱱᱛᱟᱲ ᱠᱷᱟᱹᱯᱟᱹᱨᱤ ᱛᱟᱯᱟᱢ ᱠᱟᱛᱮ ᱫᱚ ᱠᱳᱱᱳ ᱯᱷᱟᱭᱫᱟ ᱫᱚ ᱵᱟᱹᱱᱩᱜᱼᱟ ᱥᱮ ᱞᱟᱵᱷ ᱫᱚ ᱵᱟᱹᱱᱩᱜᱼᱟ᱾ ᱟᱵᱚᱨᱮᱱ ᱡᱟᱦᱟᱸᱭ ᱟᱥᱚᱞ ᱵᱟᱹᱭᱨᱤ ᱚᱠᱚᱭ ᱠᱟᱱᱟ ᱠᱚ, ᱩᱱᱠᱩ ᱵᱟᱲᱟᱭ ᱨᱮᱱᱟᱜ ᱵᱚᱱ ᱴᱷᱤᱠᱟᱹ ᱠᱚᱢᱟ, ᱩᱱᱠᱩ ᱵᱚᱱ ᱩᱨᱩᱢ ᱠᱚᱢᱟ᱾ ᱴᱷᱤᱠ ᱜᱮᱭᱟ? ᱛᱚ ᱟᱯᱮ ᱡᱟᱦᱟᱸ ᱚᱞᱪᱤᱠᱤ ᱵᱤᱨᱳᱫᱷᱤ ᱠᱟᱱᱟ ᱯᱮ, ᱟᱯᱮ 2% ᱢᱮᱱᱟᱜ ᱯᱮᱭᱟ, 2%᱾ ᱡᱟᱦᱟᱸᱭ ᱚᱞᱪᱤᱠᱤ ᱥᱟᱯᱳᱨᱴᱟᱨ ᱢᱮᱱᱟᱜ ᱠᱚᱣᱟ 98%᱾ ᱛᱟᱦᱚᱞᱮ 98% ᱪᱤᱠᱟᱹ ᱛᱮᱠᱚ ᱥᱮᱬᱟ ᱠᱮᱫᱟ ᱥᱮ ᱪᱤᱠᱟᱹᱛᱮ ᱩᱱᱠᱩ ᱠᱚ ᱥᱟᱯᱳᱨᱴ ᱠᱚ ᱮᱢᱚᱜ ᱠᱟᱱᱟ? ᱚᱱᱟ ᱵᱟᱲᱟᱭ ᱨᱮᱱᱟᱜ ᱨᱤᱠᱟᱹᱭ ᱯᱮ᱾ ᱟᱯᱮ 2% ᱥᱟᱯᱳᱨᱴ ᱵᱟᱝ ᱯᱮ ᱮᱢᱚᱜ ᱠᱟᱱᱟ, ᱚᱱᱟᱛᱮ ᱪᱮᱫ ᱪᱤᱠᱟᱹᱜᱼᱟ? ᱥᱮ ᱟᱯᱮ ᱵᱩᱡᱽ ᱨᱮᱱᱟᱜ ᱨᱤᱠᱟᱹᱭ ᱯᱮ, ᱥᱟᱹᱨᱤᱭᱟᱜ ᱫᱚ ᱚᱠᱟ ᱠᱟᱱᱟ? ᱥᱟᱹᱨᱤᱭᱟᱜ ᱫᱚ ᱚᱠᱟ ᱠᱟᱱᱟ? 92% ᱥᱚᱴᱷᱤᱠ ᱠᱟᱛᱷᱟ ᱠᱚ ᱢᱮᱱᱟ ᱥᱮ 98% ᱥᱚᱴᱷᱤᱠ ᱠᱟᱛᱷᱟ ᱠᱚ ᱢᱮᱱᱟ? ᱚᱠᱚᱭ ᱥᱮᱫ ᱥᱟᱯᱳᱨᱴ ᱵᱮᱥᱤ ᱪᱟᱞᱟᱜᱼᱟ, 2% ᱥᱮᱫ ᱥᱮ 98% ᱥᱮᱫ? ᱛᱟᱦᱞᱮ 98% ᱨᱮ ᱢᱤᱫ ᱦᱚᱲ ᱦᱚᱸ ᱥᱚᱴᱷᱤᱠ ᱵᱟᱹᱱᱩᱜ ᱠᱚᱣᱟ ᱛᱟᱦᱞᱮ ᱟᱞᱮ? ᱱᱚᱝᱠᱟ ᱪᱤᱠᱟᱹ ᱛᱮᱯᱮ ᱦᱩᱫᱤᱥ ᱫᱟᱲᱮᱭᱟᱜ ᱠᱟᱱᱟ? ᱱᱩᱱᱟᱹᱜ ᱜᱮ ᱵᱚᱠᱟ ᱪᱳᱫᱟ ᱯᱮ ᱢᱚᱱᱮ ᱠᱮᱫ ᱞᱮᱭᱟ, ᱱᱩᱱᱟᱹᱜ ᱜᱮ ᱵᱩᱲᱵᱟᱜᱽ, ᱱᱩᱱᱟᱹᱜ ᱜᱮ ᱵᱟᱞᱟᱠᱟ ᱦᱚᱲ ᱠᱟᱱᱟᱞᱮ ᱟᱞᱮ ᱫᱚ? ᱱᱚᱣᱟ ᱯᱮ ᱦᱩᱫᱤᱥ ᱯᱮ᱾ ᱦᱚᱲᱟᱜ ᱠᱟᱛᱷᱟ ᱟᱸᱡᱚᱢ ᱞᱟᱹᱠᱛᱤ᱾ ᱱᱤᱡᱮ ᱜᱮ ᱵᱤᱨᱟᱴ ᱦᱤᱨᱳᱜᱤᱨᱤ ᱢᱚᱱᱮ ᱞᱮᱠᱷᱟᱱ ᱫᱚ ᱵᱟᱝ ᱜᱟᱱᱚᱜᱼᱟ᱾ ᱥᱟᱱᱟᱢ ᱦᱚᱲᱟᱜ ᱜᱮ ᱠᱟᱛᱷᱟ ᱟᱸᱡᱚᱢ ᱞᱟᱹᱠᱛᱤ ᱠᱟᱱᱟ᱾ ᱪᱚᱞᱚ᱾ ᱵᱚᱱ ᱪᱟᱵᱟᱭᱟ, ᱚᱱᱟ ᱫᱚ ᱵᱟᱝ᱾ ᱮᱠᱫᱚᱢ ᱟᱢᱤᱧ ᱮᱜᱮᱨ ᱢᱮᱭᱟ ᱤᱧ, ᱟᱨ ᱟᱢ ᱫᱚᱢ ᱮᱜᱮᱨ ᱤᱧᱟ ᱤᱧ, ᱚᱱᱮ ᱚᱱᱠᱟ ᱪᱟᱞᱟᱜ ᱠᱟᱱᱟ᱾ ᱦᱮᱸ᱾ ᱥᱮ ᱵᱟᱝ? ᱵᱚᱞᱮ ᱱᱚᱣᱟ ᱫᱚ ᱢᱩᱫᱽᱫᱟ ᱱᱤᱛᱚᱜ ᱮᱴᱟᱜ ᱥᱮᱫ ᱪᱟᱞᱟᱜ ᱠᱟᱱᱟ, ᱫᱷᱚᱨᱚᱢ ᱥᱮᱫ ᱪᱟᱞᱟᱜ ᱠᱟᱱᱟ᱾ ᱦᱳᱭ, ᱦᱮᱸ᱾ ᱜᱚᱝᱠᱮ, ᱪᱮᱫ ᱫᱷᱚᱨᱚᱢ ᱱᱤᱭᱮ ᱵᱮᱱ ᱞᱟᱹᱭᱫᱟ? ᱫᱷᱚᱨᱚᱢ ᱫᱚ ᱚᱠᱚᱭ ᱠᱚ ᱯᱨᱚᱪᱟᱨ ᱮᱫᱟ? ᱱᱚᱣᱟ ᱫᱤᱥᱚᱢ ᱨᱮᱵᱚᱱ ᱧᱮᱞ ᱞᱮᱠᱷᱟᱱ ᱚᱠᱚᱭ ᱠᱚ ᱯᱨᱚᱪᱟᱨ ᱮᱫᱟ? ᱤᱭᱩᱴᱩᱵᱽ, ᱥᱳᱥᱟᱞ ᱢᱤᱰᱤᱭᱟ ᱠᱚᱨᱮ, ᱡᱟᱦᱟᱸ ᱠᱚᱨᱮ ᱜᱮᱵᱚᱱ ᱧᱮᱞᱟ, ᱚᱠᱚᱭ ᱠᱚ ᱯᱨᱚᱪᱟᱨᱮᱫ ᱛᱟᱠᱚᱣᱟ ᱟᱠᱚᱣᱟᱜ ᱫᱷᱚᱨᱚᱢ? ᱤᱥᱟᱹᱭ ᱫᱷᱚᱨᱚᱢ ᱨᱮᱱ ᱦᱚᱲ ᱠᱚ ᱯᱨᱚᱪᱟᱨᱮᱫ ᱛᱟᱠᱚᱣᱟ, ᱦᱮᱸ ᱥᱮ ᱵᱟᱝ? ᱮᱴᱟᱜ ᱫᱷᱚᱨᱚᱢ ᱨᱮᱱ ᱦᱚᱲ ᱠᱚ ᱯᱨᱚᱪᱟᱨ ᱮᱫᱟ, ᱥᱟᱱᱛᱟᱲ ᱠᱚ, ᱮᱴᱟᱜ ᱫᱷᱚᱨᱚᱢ ᱫᱚ ᱵᱟᱫ ᱠᱟᱠᱚ ᱯᱮ, ᱥᱟᱱᱛᱟᱲ ᱠᱚᱠᱚ ᱯᱨᱚᱪᱟᱨ ᱮᱫᱟ ᱟᱠᱚᱣᱟᱜ ᱫᱷᱚᱨᱚᱢ᱾ ᱧᱮᱞ ᱯᱮ, ᱦᱩᱫᱤᱥ ᱯᱮ ᱥᱮ᱾ ᱟᱨ ᱫᱷᱚᱨᱚᱢ ᱫᱚ ᱟᱹᱠᱷᱨᱤᱧ ᱨᱮᱱᱟᱜ ᱡᱤᱱᱤᱥ ᱠᱟᱱᱟ ᱠᱤ? ᱫᱚ 10 ᱴᱟᱠᱟ 20 ᱴᱟᱠᱟ ᱛᱤᱧ ᱦᱟᱛᱟᱣᱟ, ᱟᱹᱠᱷᱨᱤᱧ ᱨᱮᱱᱟᱜ ᱡᱤᱱᱤᱥ ᱠᱟᱱᱟ ᱠᱤ? ᱚᱱᱟ ᱫᱚ ᱢᱟᱱᱟᱣ ᱨᱮᱱᱟᱜ ᱡᱤᱱᱤᱥ ᱠᱟᱱᱟ᱾ ᱛᱟᱦᱞᱮ ᱫᱷᱚᱨᱚᱢ ᱚᱱᱠᱟ ᱠᱟᱛᱮ ᱯᱮ ᱟᱹᱠᱷᱨᱤᱧ ᱦᱚᱪᱚᱭᱮᱫᱟ ᱟᱨ ᱯᱮ ᱦᱚᱲ ᱯᱮ ᱟᱯᱮᱭᱟᱜ ᱫᱚᱠᱷᱚᱞ ᱨᱮᱯᱮ ᱤᱫᱤᱭᱮᱫ ᱠᱚᱣᱟ ᱟᱨ ᱯᱮ ᱦᱤᱱᱫᱩ ᱨᱟᱥᱴᱨᱚ ᱯᱮ ᱵᱮᱱᱟᱣ ᱨᱮᱱᱟᱜ ᱯᱮ ᱠᱩᱨᱩᱢᱩᱴᱩᱭᱮᱫᱟ᱾ ᱪᱮᱫ ᱞᱮᱠᱟᱱᱟᱜ ᱯᱮ ᱩᱭᱦᱟᱹᱨ ᱛᱟᱯᱮ? ᱥᱟᱱᱛᱟᱲ ᱦᱩᱭ ᱠᱟᱛᱮ ᱥᱟᱱᱛᱟᱲ ᱨᱮᱱ ᱵᱟᱹᱭᱨᱤ ᱯᱮ ᱛᱤᱸᱜᱩᱱ ᱠᱟᱱᱟ, ᱠᱟᱹᱴᱤᱡ ᱞᱟᱡᱟᱣ ᱵᱟᱹᱱᱩᱜ ᱛᱟᱯᱮᱭᱟ ᱟᱯᱮᱭᱟᱜ ᱫᱚ? ᱩᱱᱠᱩ ᱠᱚ ᱨᱚᱲ ᱦᱮᱣᱟ ᱠᱟᱱᱟ, ᱵᱚᱞᱮ ᱢᱤᱫ ᱦᱚᱲ ᱠᱚ ᱢᱮᱱᱟ ᱟᱹᱞᱤᱧ, ᱢᱤᱫ ᱦᱚᱲ ᱠᱚ ᱢᱮᱛᱟᱣ ᱠᱚᱣᱟ ᱟᱵᱮᱱ᱾ ᱟᱫᱚ ᱪᱮᱫ ᱞᱤᱯᱤ ᱞᱟᱹᱜᱩ ᱞᱮᱱᱠᱷᱟᱱ ᱚᱱᱟ ᱚᱠᱟ ᱨᱚᱲ ᱠᱟᱱᱟ ᱩᱱᱠᱩ ᱥᱮᱱᱟᱜ, ᱵᱟᱹᱧ ᱵᱤᱨᱳᱫᱷ ᱫᱟ, ᱩᱱᱠᱩ ᱥᱮᱱᱟᱜ ᱨᱚᱲ ᱠᱟᱱᱟ ᱚᱱᱟ ᱢᱚᱡᱽ ᱜᱮᱭᱟ ᱩᱱᱠᱩ ᱞᱟᱹᱜᱤᱫ, ᱛᱚ ᱞᱤᱯᱤ ᱞᱟᱹᱜᱩ ᱞᱮᱱᱠᱷᱟᱱ ᱩᱱᱠᱩ ᱥᱮᱱᱟᱜ ᱨᱚᱲ ᱦᱚᱸ ᱟᱵᱚ ᱥᱮᱫ ᱦᱤᱡᱩᱜᱼᱟ᱾ ᱧᱮᱞ᱾ ᱮ ᱜᱟᱱᱰᱩ, ᱟᱵᱮᱱ ᱫᱚ ᱤᱭᱩᱴᱩᱵᱟᱨ ᱠᱟᱱᱟ ᱵᱮᱱ, ᱵᱷᱞᱚᱜᱟᱨ ᱵᱟᱹᱵᱩ ᱴᱩᱰᱩ, ᱪᱮᱫ ᱞᱮᱠᱟᱱ ᱵᱟᱞᱟᱠᱟ ᱤᱭᱩᱴᱩᱵᱟᱨ ᱠᱟᱱᱟ ᱵᱮᱱ? ᱩᱱ ᱫᱤᱱ ᱠᱷᱚᱱᱟᱜ ᱚᱞᱪᱤᱠᱤ ᱢᱮᱱᱟᱜᱼᱟ, ᱚᱞᱪᱤᱠᱤ 10 ᱵᱚᱪᱷᱚᱨ, 1000 ᱵᱚᱪᱷᱚᱨᱮ ᱥᱮᱬᱟᱣᱟᱜ ᱠᱚᱣᱟ ᱩᱱᱤ ᱢᱟᱥᱴᱟᱨ, ᱟᱯᱮᱨᱮᱱ ᱢᱟᱪᱮᱫ ᱜᱚᱢᱠᱮ᱾ ᱛᱚᱠᱷᱚᱱ ᱫᱚ ᱯᱨᱚᱵᱞᱮᱢ ᱵᱟᱝ ᱦᱩᱭ ᱞᱮᱱᱟ, ᱛᱚᱠᱷᱚᱱ ᱫᱚ ᱟᱞᱮᱭᱟᱜ ᱵᱷᱟᱥᱟ ᱫᱚ ᱵᱟᱝ ᱪᱟᱞᱟᱣ ᱞᱮᱱᱟ᱾ ᱱᱤᱛᱚᱜ ᱫᱚ ᱱᱚᱣᱟ ᱞᱟᱹᱜᱩ ᱞᱮᱱᱠᱷᱟᱱ ᱫᱚ ᱪᱟᱞᱟᱜᱼᱟ᱾ ᱩᱱᱫᱤᱱ ᱯᱮ ᱥᱮᱬᱟ ᱠᱮᱫᱟ, ᱥᱮᱬᱟ ᱛᱮᱫᱚ ᱵᱟᱝ ᱪᱟᱞᱟᱣ ᱞᱮᱱᱟ, ᱟᱨ ᱱᱤᱛᱚᱜ ᱞᱟᱹᱜᱩ ᱞᱮᱱᱠᱷᱟᱱ ᱫᱚ ᱪᱟᱞᱟᱜᱼᱟ᱾ ᱟᱵᱮᱱ ᱤᱭᱩᱴᱩᱵᱟᱨ ᱠᱟᱱᱟ ᱵᱮᱱ, ᱚᱱᱠᱟ ᱤᱭᱩᱴᱩᱵᱟᱨ ᱵᱮᱱ ᱵᱮᱱᱟᱣ ᱠᱟᱱᱟ ᱥᱟᱹᱨᱤᱜᱮ᱾ ᱨᱚᱲ ᱮᱫᱟ ᱚᱱᱟ ᱱᱚᱣᱟ ᱞᱮᱠᱟ, ᱢᱮᱱᱠᱷᱟᱱ ᱟᱥᱚᱞ ᱢᱩᱞ ᱟᱲᱟᱝ ᱫᱚ ᱱᱚᱣᱟ ᱥᱟᱱᱛᱟᱲ ᱯᱟᱨᱜᱟᱱᱟ ᱨᱮᱭᱟᱜ ᱠᱟᱱ ᱜᱮᱭᱟ᱾ ᱚᱠᱟ ᱟᱵᱚ ᱵᱚᱱ ᱨᱚᱲ ᱮᱫᱟ ᱱᱚᱰᱮ, ᱚᱱᱟ ᱠᱟᱱ ᱜᱮᱭᱟ ᱟᱥᱚᱞ ᱢᱩᱞ ᱟᱲᱟᱝ ᱫᱚ᱾ ᱚᱱᱛᱮ ᱫᱚ ᱛᱷᱚᱲᱟ ᱜᱟᱱ ᱵᱮᱲᱵᱟᱜ ᱧᱚᱜ ᱟᱠᱟᱱᱟ, ᱴᱷᱤᱠ ᱜᱮᱭᱟ᱾ ᱟᱫᱚ ᱚᱱᱟ ᱟᱹᱞᱤᱧ ᱟᱨ ᱟᱵᱮᱱ ᱚᱠᱟ ᱨᱚᱲᱚᱜ ᱠᱟᱱ, ᱚᱱᱟ ᱫᱚ ᱥᱟᱱᱛᱟᱞ ᱥᱚᱢᱟᱡᱽ ᱨᱮᱫᱚ ᱵᱟᱝ ᱥᱟᱡᱟᱜᱼᱟ ᱟᱨ ᱵᱟᱝ ᱥᱚᱵᱷᱟᱜᱼᱟ᱾ ᱦᱮᱸ, ᱡᱟᱦᱟᱸᱭ ᱜᱮᱵᱚᱱ ᱜᱚᱝᱠᱮ, ᱟᱵᱮᱱ ᱟᱫᱚ ᱱᱚᱣᱟ ᱡᱟᱦᱟᱸᱭ ᱟᱲᱟᱝ ᱛᱟᱞᱮ ᱟᱞᱮᱭᱟᱜ ᱳᱭᱮᱥᱴ ᱵᱮᱝᱜᱚᱞ ᱥᱮᱱ, ᱩᱲᱤᱥᱥᱟ ᱥᱮᱱᱟᱜ ᱥᱮ ᱡᱷᱟᱲᱠᱷᱚᱸᱰ ᱠᱚᱨᱮ ᱡᱟᱦᱟᱸ ᱠᱚ ᱢᱮᱱᱟᱜ ᱠᱚ ᱛᱟᱞᱮᱭᱟ, ᱟᱞᱮᱨᱮᱱ ᱥᱟᱹᱨᱤ ᱥᱚᱛ, ᱥᱟᱹᱨᱤ ᱥᱚᱴᱷᱤᱠ ᱥᱟᱱᱛᱟᱲ ᱠᱚ, ᱡᱟᱦᱟᱸ ᱠᱚ ᱟᱲᱟᱝ ᱩᱰᱩᱠᱚᱜ ᱠᱟᱱ ᱛᱟᱞᱮᱭᱟ, ᱚᱱᱟ ᱟᱲᱟᱝ ᱨᱮᱱᱟᱜ ᱵᱤᱨᱳᱫᱷ ᱛᱟᱵᱚᱱ ᱯᱮ᱾ ᱟᱫᱚ ᱟᱲᱟᱝ ᱵᱤᱨᱳᱫᱷ ᱛᱟᱞᱮ ᱯᱮ᱾ ᱛᱚ ᱯᱨᱚᱵᱞᱮᱢ ᱫᱚ ᱚᱠᱟᱨᱮ? ᱩᱱᱟᱹᱜ ᱵᱚᱛᱚᱨ ᱛᱟᱯᱮ ᱟᱞᱮᱭᱟᱜ ᱟᱣᱟᱡᱽ ᱪᱟᱞᱟᱜᱼᱟ, ᱚᱱᱟ ᱠᱷᱟᱹᱛᱤᱨ ᱟᱯᱮ ᱯᱮ ᱵᱤᱨᱳᱫᱷᱟ᱾ ᱟᱣᱟᱡᱽ ᱨᱮᱦᱚᱸ ᱛᱨᱩᱴᱤ ᱯᱮ ᱧᱟᱢ ᱮᱫᱟ᱾ ᱟᱯᱮᱭᱟᱜ ᱛᱤᱱᱟᱹᱜ ᱛᱨᱩᱴᱤ ᱞᱮ ᱧᱮᱞᱮᱫ ᱛᱟᱞᱮ, ᱧᱮᱞ ᱮᱫᱟ᱾ ᱟᱯᱮ ᱦᱤᱱᱫᱤ ᱛᱮᱜᱮ ᱛᱚ ᱚᱨᱫᱷᱮᱠ ᱵᱷᱟᱥᱟ ᱫᱚᱯᱮ ᱞᱟᱹᱭᱟ, ᱯᱩᱨᱟᱹᱯᱩᱨᱤ ᱥᱟᱱᱛᱟᱲ ᱦᱚᱸ ᱵᱟᱝᱯᱮ ᱞᱟᱹᱭ ᱫᱟᱲᱮᱭᱟᱜᱼᱟ ᱛᱚ᱾ ᱚᱨᱫᱷᱮᱠ ᱟᱣᱟᱡᱽ ᱜᱮ ᱟᱯᱮᱭᱟᱜ ᱦᱤᱱᱫᱤ ᱜᱮ ᱩᱰᱩᱠᱚᱜ ᱛᱟᱯᱮ, ᱫᱮᱵᱽᱱᱟᱜᱚᱨᱤ ᱜᱮ᱾ ᱛᱟᱦᱞᱮ ᱚᱱᱟ ᱫᱚ ᱟᱞᱮ ᱫᱚ ᱵᱟᱞᱮ ᱧᱮᱞ ᱮᱫᱟ᱾ ᱵᱚᱞᱮ ᱮᱠᱫᱚᱢ ᱟᱞᱟᱝ ᱵᱟᱵᱟ ᱠᱟᱱᱟᱢ ᱤᱧ ᱨᱮᱱ, ᱤᱧ ᱦᱚᱸ ᱟᱵᱮᱱᱤᱧ ᱢᱮᱛᱟᱢᱟ, ᱟᱢ ᱦᱚᱸ ᱟᱹᱞᱤᱧ, ᱤᱧ ᱦᱚᱸ ᱟᱞᱮ᱾ ᱟᱫᱚ ᱟᱵᱚ ᱱᱚᱣᱟ ᱥᱟᱱᱛᱟᱲ ᱯᱟᱨᱜᱟᱱᱟ ᱨᱮᱫᱚ ᱟᱹᱞᱤᱧ ᱟᱨ ᱟᱵᱮᱱ ᱫᱚ ᱪᱮᱫ ᱞᱮᱠᱟᱱ ᱦᱚᱲ ᱠᱚ ᱜᱟᱞᱢᱟᱨᱟᱜᱼᱟ? ᱱᱟᱥᱮᱭᱟᱜ ᱯᱩᱥᱴᱟᱹᱣ ᱢᱮᱥᱮ ᱢᱟᱥᱮ᱾ ᱚᱱᱟ ᱫᱚ ᱟᱹᱰᱤ ᱥᱟᱹᱜᱟᱹᱭ ᱥᱚᱢᱵᱚᱱᱫᱷ ᱨᱮᱭᱟᱜ ᱢᱟᱱᱮ ᱜᱟᱞᱢᱟᱨᱟᱣ ᱠᱟᱱᱟ᱾ ᱦᱮᱸ, ᱵᱚᱞᱮ ᱪᱮᱫ ᱞᱮᱠᱟᱱ ᱦᱚᱲ ᱫᱚ ᱟᱵᱮᱱ ᱟᱨ ᱪᱮᱫ ᱞᱮᱠᱟᱱ ᱦᱚᱲ ᱫᱚ ᱟᱹᱞᱤᱧ? ᱦᱩᱭᱱᱟ ᱦᱚᱧᱦᱟᱨᱤᱭᱟ, ᱵᱟ ᱦᱚᱧᱦᱟᱨᱤᱭᱟ, ᱵᱚᱠᱚᱢ ᱵᱟᱹᱦᱩ, ᱱᱩᱠᱩ ᱠᱚ ᱜᱟᱞᱢᱟᱨᱟᱜᱼᱟ᱾ ᱥᱟᱹᱨᱤ ᱜᱮ ᱱᱩᱠᱤᱱ ᱤᱭᱩᱴᱩᱵᱟᱨ ᱦᱚᱸᱠᱤᱱ ᱡᱩᱴᱟᱹᱣ ᱠᱟᱱᱟ ᱥᱮ ᱟᱨ ᱢᱟᱥᱴᱟᱨ ᱦᱚᱸᱠᱤᱱ ᱡᱩᱴᱟᱹᱣ ᱠᱟᱱᱟ ᱥᱮ᱾ ᱱᱚᱛᱮ ᱫᱚ ᱢᱮᱱ ᱫᱟᱠᱤᱱ ᱡᱮ ᱥᱟᱹᱜᱟᱹᱭ, ᱥᱟᱹᱜᱟᱹᱭ ᱨᱮᱫᱚ ᱠᱚ ᱢᱮᱱᱟ, ᱥᱟᱹᱜᱟᱹᱭ ᱨᱮ ᱡᱩᱫᱤ ᱠᱚ ᱢᱮᱱ ᱮᱫᱟ ᱠᱚ, ᱛᱚ ᱚᱱᱠᱟ ᱜᱮᱛᱚ ᱠᱚ ᱢᱮᱱ ᱮᱫᱟ ᱡᱮ ᱵᱮᱱ ᱟᱛᱮᱫ ᱜᱮ᱾ ᱦᱚᱧᱦᱟᱨᱤᱧ ᱦᱚᱸ ᱵᱮᱱ ᱟᱛᱮᱫ ᱵᱮᱱ ᱢᱮᱛᱟᱭ ᱠᱟᱱᱟ, ᱦᱚᱧᱦᱟᱨᱤᱧ ᱦᱚᱸᱛᱚ ᱚᱱᱟ ᱵᱮᱱ ᱜᱮᱵᱮᱱ ᱢᱮᱛᱟᱭ ᱠᱟᱱᱟ ᱛᱚ᱾ ᱛᱚᱠᱷᱚᱱ ᱫᱚ ᱥᱚᱢᱚᱥᱥᱟ ᱵᱟᱝ ᱦᱮᱡ ᱞᱮᱱᱟ᱾ ᱟᱨ ᱱᱚᱝᱠᱟ ᱡᱚᱠᱷᱚᱱ ᱵᱮᱱ ᱟᱛᱮᱫ ᱠᱚ ᱢᱮᱛᱟᱭ ᱠᱟᱱᱟ, ᱛᱚᱠᱷᱚᱱ ᱜᱮ ᱥᱚᱢᱚᱥᱥᱟ᱾ ᱪᱮᱫᱠᱟ ᱩᱭᱦᱟᱹᱨ ᱛᱟᱯᱮ? ᱟᱞᱚᱯᱮ ᱨᱟᱹᱜᱤᱭᱟ ᱭᱟᱨ᱾ ᱪᱮᱫᱠᱟ ᱩᱭᱦᱟᱹᱨ ᱛᱟᱯᱮ ᱭᱟᱨ? ᱟᱞᱛᱩ ᱯᱷᱟᱞᱛᱩ ᱟᱯᱮ ᱨᱤᱡᱮᱱ ᱯᱮ ᱩᱰᱩᱠ ᱫᱟ, ᱛᱚ ᱚᱱᱟᱜᱮ ᱠᱟᱹᱴᱤᱡ ᱠᱷᱟᱨᱟᱯ ᱵᱩᱡᱷᱟᱹᱜ ᱠᱟᱱᱟ᱾ ᱢᱮᱱᱠᱷᱟᱱ ᱱᱚᱣᱟ ᱟᱹᱞᱤᱧ ᱟᱨ ᱟᱵᱮᱱ, ᱱᱚᱣᱟ ᱫᱚ ᱥᱟᱱᱛᱟᱞ ᱥᱚᱢᱟᱡᱽ ᱨᱮᱭᱟᱜ ᱥᱟᱹᱜᱟᱹᱭᱮ ᱪᱟᱵᱟᱭᱟ᱾ ᱟᱨ ᱱᱚᱣᱟ ᱟᱹᱞᱤᱧ ᱟᱨ ᱟᱵᱮᱱ ᱫᱚ, ᱱᱚᱣᱟ ᱫᱚ ᱫᱤᱠᱩ ᱠᱷᱚᱱ, ᱫᱤᱠᱩ ᱯᱩᱥᱤ ᱠᱷᱚᱱ, ᱩᱱᱠᱩ ᱴᱷᱮᱡ ᱠᱷᱚᱱ ᱦᱟᱛᱟᱣ ᱟᱠᱟᱱᱟ᱾ ᱛᱚ ᱜᱚᱝᱠᱮ, ᱫᱤᱠᱩ ᱯᱩᱥᱤ ᱴᱷᱮᱱ ᱠᱷᱚᱱ ᱦᱟᱛᱟᱣ ᱠᱟᱱᱟ ᱟᱵᱮᱱ ᱟᱹᱞᱤᱧ ᱫᱚ, ᱚᱱᱟ ᱡᱟᱦᱟᱸ ᱟᱣᱟᱡᱽ ᱥᱮ ᱚᱱᱟ ᱡᱟᱦᱟᱸ ᱨᱚᱲ ᱫᱚ ᱫᱤᱠᱩ ᱪᱷᱟᱹᱛᱤᱠ ᱥᱮ ᱟᱯᱮ ᱫᱮᱵᱽᱱᱟᱜᱚᱨᱤ ᱡᱟᱦᱟᱸᱭ ᱢᱮᱱᱟᱜ ᱠᱚ ᱛᱟᱯᱮ, ᱚᱠᱟ ᱡᱟᱭᱜᱟ ᱨᱮᱠᱚ ᱢᱮᱱᱟ ᱟᱵᱮᱱ ᱟᱹᱞᱤᱧ ᱫᱚ? ᱚᱠᱟ ᱦᱚᱲ ᱵᱷᱟᱥᱟ ᱠᱟᱱᱟ ᱥᱮ ᱫᱤᱠᱩ ᱪᱷᱟᱹᱛᱤᱠ ᱵᱷᱟᱥᱟ ᱠᱟᱱᱟ ᱚᱱᱟ ᱫᱚ? ᱚᱱᱟ ᱟᱵᱮᱱ ᱵᱩᱡᱽ ᱞᱮᱵᱮᱱ, ᱛᱟᱨᱯᱚᱨᱮ ᱵᱮᱱ ᱢᱮᱱᱟ᱾ ᱚᱱᱛᱮ ᱱᱤᱛᱚᱜ ᱧᱮᱞᱚᱜ ᱠᱟᱱᱟ ᱡᱮ ᱯᱟᱹᱨᱤᱥ ᱠᱚ ᱮᱢᱟ ᱠᱚ ᱠᱟᱱᱟ, ᱚᱱᱟ ᱯᱟᱹᱨᱤᱥ ᱦᱚᱸ ᱱᱚᱛᱮ ᱦᱮᱡ ᱞᱮᱱᱠᱷᱟᱱ ᱥᱟᱱᱛᱟᱞ ᱥᱚᱢᱟᱡᱽ ᱫᱚ ᱮᱠᱟᱞᱛᱮ ᱢᱟᱱᱮ ᱡᱟᱹᱛ ᱦᱚᱸ ᱡᱟᱹᱛ ᱟᱨ ᱯᱟᱹᱨᱤᱥ ᱦᱚᱸ ᱯᱟᱹᱨᱤᱥ ᱟᱫᱚᱜᱼᱟ᱾ ᱟᱨ ᱪᱮᱫ ᱞᱮᱠᱟ? ᱱᱚᱛᱮ ᱳᱭᱮᱥᱴ ᱵᱮᱝᱜᱚᱞ ᱥᱮᱫ ᱦᱤᱡᱩᱜ ᱵᱮᱱ ᱟᱵᱮᱱ ᱫᱚ, ᱛᱟᱨᱯᱚᱨᱮ ᱥᱟᱢᱟᱝ ᱥᱟᱢᱟᱝ ᱵᱚᱱ ᱜᱟᱯᱟᱞ ᱢᱟᱨᱟᱜᱼᱟ᱾ ᱥᱟᱱᱛᱟᱲ ᱪᱮᱫ ᱦᱚᱸ ᱵᱟᱯᱮ ᱠᱩᱥᱤᱭᱟᱜ ᱠᱟᱱᱟ᱾ ᱟᱯᱮ ᱟᱞᱮ ᱪᱮᱫ ᱵᱟᱞᱮ ᱠᱩᱥᱤᱭᱟᱜ ᱠᱟᱱᱟ, ᱟᱯᱮ ᱚᱱᱛᱮᱱᱟᱜ ᱪᱮᱫ ᱵᱟᱞᱮ ᱠᱩᱥᱤᱭᱟᱜ ᱠᱟᱱᱟ? ᱡᱟᱦᱟᱱᱟᱜ ᱟᱞᱮ ᱞᱮ ᱢᱮᱱ ᱠᱟᱫᱟ ᱡᱮ ᱱᱚᱣᱟ ᱵᱟᱝᱞᱮ ᱠᱩᱥᱤᱭᱟᱜ ᱠᱟᱱᱟ, ᱦᱟᱱᱟ ᱵᱟᱝᱞᱮ ᱠᱩᱥᱤᱭᱟᱜ ᱠᱟᱱᱟ? ᱟᱞᱮ ᱟᱯᱮᱭᱟᱜ ᱡᱚᱛᱚ ᱠᱤᱪᱷᱩ ᱞᱮ ᱠᱩᱥᱤᱭᱟᱜ ᱠᱟᱱᱟ᱾ ᱛᱚ ᱟᱞᱮ ᱪᱮᱛᱟᱱ ᱨᱮ ᱪᱮᱫᱟᱜ ᱩᱱᱟᱹᱜ ᱦᱤᱨᱠᱟᱹ ᱥᱮ ᱟᱹᱲᱤᱥ, ᱦᱤᱝᱥᱟᱹ ᱦᱤᱝᱥᱤ ᱪᱮᱫᱟᱜ ᱯᱮ ᱫᱚᱦᱚᱭᱮᱫᱟ? ᱩᱱᱟᱹᱜ ᱜᱷᱨᱤᱱᱟ ᱪᱮᱫᱟᱜ ᱯᱮ ᱫᱚᱦᱚᱭᱮᱫᱟ? ᱡᱟᱦᱟᱸ ᱞᱮᱠᱟ ᱜᱮ ᱦᱩᱭᱮᱱ ᱛᱟᱞᱮ, ᱠᱩᱥᱤᱭᱟᱜ ᱯᱮ ᱥᱮ ᱟᱯᱮ ᱦᱚᱸ᱾ ᱟᱯᱮᱭᱟᱜ ᱦᱩᱭᱩᱜᱼᱟ ᱡᱩᱫᱤ, ᱩᱱᱟᱹᱜ ᱵᱚᱛᱚᱨ ᱪᱮᱫᱟᱜ? ᱡᱟᱦᱟᱸ ᱥᱟᱹᱨᱤᱭᱟᱜ ᱠᱟᱱᱟ ᱚᱱᱟ ᱜᱮ ᱦᱩᱭᱩᱜᱼᱟ, ᱴᱷᱤᱠ ᱜᱮᱭᱟ? ᱩᱱᱟᱹᱜ ᱵᱚᱛᱚᱨ ᱪᱮᱫᱟᱜ? ᱟᱯᱮᱭᱟᱜ ᱟᱞᱮ ᱥᱮᱫ ᱦᱩᱭ ᱦᱚᱪᱚᱱᱤᱡ, ᱟᱞᱮ ᱞᱮ ᱠᱷᱚᱡᱚᱜ ᱠᱟᱱᱟ ᱟᱯᱮᱭᱟᱜ ᱟᱞᱮ ᱥᱮᱫ ᱦᱩᱭ ᱦᱚᱪᱚᱱᱤᱡ᱾ ᱟᱞᱮ ᱫᱚ ᱠᱳᱱᱳ ᱵᱚᱛᱚᱨ ᱵᱟᱝ ᱦᱤᱡᱩᱜ ᱠᱟᱱ ᱛᱟᱞᱮᱭᱟ᱾ ᱟᱯᱮ ᱥᱮᱫ ᱪᱟᱞᱟᱣ ᱞᱮᱱᱠᱷᱟᱱ ᱫᱚ ᱟᱯᱮᱭᱟᱜ ᱫᱚᱢᱮ ᱵᱚᱛᱚᱨ᱾ ᱟᱨ ᱢᱮᱱ ᱠᱟᱛᱷᱟ ᱦᱩᱭᱩᱜ ᱠᱟᱱᱟ, ᱟᱞᱮ ᱠᱷᱚᱱᱟᱜ ᱟᱞᱮ ᱡᱟᱦᱟᱸ ᱥᱚᱨᱮᱥ ᱫᱤᱥᱚᱢ ᱨᱮ ᱢᱮᱱᱟᱜ ᱞᱮᱭᱟ, ᱟᱯᱮ ᱠᱷᱚᱱ ᱫᱚ ᱟᱹᱰᱤ ᱥᱚᱨᱮᱥ ᱡᱟᱭᱜᱟ ᱨᱮ ᱢᱮᱱᱟᱜ ᱞᱮᱭᱟ, ᱟᱹᱰᱤ ᱥᱚᱨᱮᱥ᱾ ᱥᱟᱱᱟᱢ ᱦᱚᱲ ᱠᱚ ᱢᱮᱱ ᱛᱟᱞᱮᱭᱟ᱾ ᱡᱩᱫᱤ ᱚᱱᱛᱮᱱᱟᱜ ᱦᱚᱸ ᱡᱩᱫᱤ ᱱᱚᱛᱮ ᱦᱮᱡ ᱞᱮᱱᱠᱷᱟᱱ, ᱢᱟᱱᱮ ᱦᱚᱲ ᱫᱚ ᱮᱠᱟᱞ ᱵᱚᱱ ᱜᱟᱲᱵᱮ ᱥᱟᱲᱵᱮ ᱪᱟᱵᱟᱜᱼᱟ᱾ ᱟᱨ ᱥᱟᱶᱛᱮ ᱚᱱᱮ ᱮᱴᱟᱜ ᱡᱟᱹᱛ ᱛᱩᱲᱩᱠ ᱞᱮᱠᱟ ᱟᱵᱚ ᱦᱚᱸ ᱚᱱᱠᱟ ᱜᱮᱵᱚᱱ ᱮᱦᱚᱵᱟ᱾ ᱮᱴᱟᱜ ᱡᱟᱹᱛ ᱫᱚ ᱩᱱᱠᱩ ᱟᱠᱚᱣᱟᱜ ᱯᱟᱹᱨᱤᱥ ᱠᱚ ᱮᱢᱟ ᱠᱚᱣᱟ᱾ ᱟᱭᱳ, ᱚᱠᱚᱭ ᱠᱩᱲᱤ ᱦᱚᱲᱟᱜ ᱯᱟᱹᱨᱤᱥ ᱫᱚ ᱡᱟᱶᱟᱭ ᱠᱟᱛᱮ ᱫᱚ ᱟᱭᱟᱜ ᱯᱟᱹᱨᱤᱥ ᱵᱟᱝ ᱛᱟᱦᱮᱱᱟ᱾ ᱛᱚ ᱪᱮᱫ ᱟᱵᱚ ᱚᱱᱛᱮ ᱦᱚᱸ ᱚᱱᱠᱟ ᱦᱩᱭᱩᱜ ᱠᱟᱱᱟ? ᱚᱱᱠᱟ ᱢᱟᱱᱮ ᱥᱳᱥᱟᱞ ᱢᱤᱰᱤᱭᱟ ᱨᱮᱠᱚ ᱨᱚᱲ ᱵᱟᱲᱟᱭᱟ ᱟᱨ ᱠᱚ ᱟᱸᱡᱚᱢ ᱵᱟᱲᱟᱣ ᱠᱟᱱᱟ᱾ ᱦᱮᱸ᱾ ᱟᱫᱚ ᱚᱱᱟ ᱠᱚᱦᱚᱸ ᱢᱟᱱᱞᱤᱭᱟ ᱚᱱᱛᱮᱱᱟᱜ ᱢᱟᱱᱞᱤᱭᱟ ᱢᱤᱫ ᱵᱟᱨ ᱦᱮᱡ ᱞᱮᱱᱠᱷᱟᱱ ᱱᱚᱛᱮᱱᱟᱜ ᱢᱟᱱᱮ ᱟᱥᱚᱞ ᱚᱠᱟ ᱠᱟᱱ ᱦᱚᱲ ᱦᱚᱯᱚᱱᱟᱜ ᱚᱱᱟ ᱫᱚ ᱟᱥᱚᱞ ᱟᱹᱨᱤᱪᱟᱹᱞᱤ, ᱟᱥᱚᱞ ᱥᱟᱹᱜᱟᱹᱭ ᱟᱫᱚᱜᱼᱟ᱾ ᱦᱮᱸ, ᱚᱱᱟ ᱠᱚ ᱡᱚᱛᱚ ᱟᱫᱚᱜᱼᱟ᱾ ᱛᱤᱦᱤᱧ ᱛᱚ ᱚᱱᱟ ᱡᱟᱦᱟᱸᱭ ᱥᱟᱱᱛᱟᱲ ᱡᱟᱦᱟᱸ ᱛᱤᱱᱟᱹᱜ ᱜᱮ ᱡᱚᱛᱚ ᱠᱤᱪᱷᱩ ᱟᱫᱚᱜᱼᱟ, ᱛᱚ ᱟᱫᱟ ᱠᱚ ᱟᱯᱮ ᱞᱮᱠᱟᱱ ᱦᱚᱲ ᱜᱮᱠᱚ ᱟᱫᱟ᱾ ᱡᱮᱢᱚᱱ ᱡᱟᱦᱟᱸ ᱟᱵᱚᱣᱟᱜ ᱞᱤᱯᱤ ᱢᱮᱱᱟᱜ ᱛᱟᱵᱚᱱᱟ, ᱥᱟᱱᱟᱢ ᱦᱚᱲᱟᱜ ᱜᱮ ᱞᱤᱯᱤ ᱢᱮᱱᱟᱜ ᱛᱟᱠᱚᱣᱟ᱾ ᱵᱟᱝᱜᱟᱞᱤ ᱠᱚᱣᱟᱜ ᱵᱮᱝᱜᱚᱞ ᱞᱤᱯᱤ ᱢᱮᱱᱟᱜᱼᱟ, ᱤᱥᱟᱹᱭ ᱠᱚᱣᱟᱜ ᱢᱮᱱᱟᱜᱼᱟ, ᱤᱥᱞᱟᱢ ᱠᱚᱣᱟᱜ ᱢᱮᱱᱟᱜᱼᱟ, ᱥᱟᱱᱟᱢ ᱠᱚᱣᱟᱜ ᱜᱮ, ᱩᱲᱤᱥᱥᱟ ᱨᱮᱱ ᱩᱲᱤᱥᱥᱟ ᱠᱚᱣᱟᱜ ᱢᱮᱱᱟᱜᱼᱟ᱾ ᱥᱟᱱᱟᱢ ᱦᱚᱲᱟᱜ ᱜᱮ ᱢᱮᱱᱟᱜᱼᱟ, ᱟᱵᱚᱣᱟᱜ ᱦᱚᱸ ᱡᱟᱦᱟᱸ ᱚᱞᱪᱤᱠᱤ ᱢᱮᱱᱟᱜ ᱛᱟᱵᱚᱱᱟ᱾ ᱛᱚ ᱚᱱᱟ ᱟᱵᱚ ᱫᱚ ᱢᱤᱫᱴᱮᱱ ᱜᱮ ᱢᱮᱱᱟᱜ ᱛᱟᱵᱚᱱᱟ ᱞᱤᱯᱤ, ᱛᱚ ᱢᱤᱫᱴᱮᱱ ᱜᱮ ᱞᱟᱹᱭᱮᱫ ᱛᱟᱵᱚᱱᱟ, ᱴᱷᱤᱠ ᱜᱮᱭᱟ᱾ ᱟᱨᱚ ᱢᱮᱱᱟᱜ ᱨᱮᱦᱚᱸ ᱚᱱᱟ ᱫᱚ ᱥᱟᱹᱫᱷᱩ ᱨᱟᱢᱪᱟᱸᱫᱽ ᱜᱚᱢᱠᱮ ᱡᱟᱦᱟᱸᱭ ᱵᱮᱱᱟᱣ ᱞᱮᱫ ᱛᱟᱵᱚᱱ ᱛᱟᱦᱮᱸᱫ᱾ ᱛᱚ ᱱᱤᱛᱚᱜ ᱱᱚᱣᱟᱴᱟᱜ ᱜᱮ ᱢᱮᱱᱟᱜ ᱛᱟᱵᱚᱱᱟ, ᱡᱟᱦᱟᱸ ᱚᱞᱪᱤᱠᱤ ᱞᱤᱯᱤ, ᱱᱚᱣᱟᱴᱟᱜ ᱜᱮ ᱱᱤᱛᱚᱜ ᱥᱟᱱᱟᱢ ᱦᱚᱲ ᱠᱚ ᱵᱟᱲᱟᱭ ᱟᱠᱟᱫ ᱛᱟᱵᱚᱱᱟ᱾ ᱛᱚ ᱦᱚᱸᱜᱼᱚ ᱱᱟ ᱢᱮᱱᱟᱜ ᱛᱟᱵᱚᱱᱟ᱾ ᱛᱚ ᱱᱚᱣᱟ ᱟᱨᱚ ᱢᱮᱱ ᱞᱮᱠᱷᱟᱱ ᱟᱨᱚ ᱯᱨᱚᱵᱞᱮᱢ ᱦᱩᱭᱩᱜᱼᱟ᱾ ᱛᱚ ᱢᱮᱱᱟᱜ ᱛᱟᱵᱚᱱᱟ ᱚᱞᱪᱤᱠᱤ ᱞᱤᱯᱤ, ᱴᱷᱤᱠ ᱜᱮᱭᱟ᱾ ᱛᱚ ᱱᱤᱛᱚᱜ ᱱᱚᱣᱟ ᱜᱮᱯᱮ ᱵᱤᱨᱳᱫᱷ ᱨᱮᱱᱟᱜ ᱯᱮ ᱠᱩᱨᱩᱢᱩᱴᱩᱭᱮᱫᱟ, ᱡᱮ ᱟᱵᱚᱣᱟᱜ ᱢᱮᱱᱟᱜ ᱞᱤᱯᱤ ᱢᱤᱫᱴᱮᱱ ᱢᱮᱱᱟᱜ ᱛᱟᱵᱚᱱᱟ, ᱛᱚ ᱥᱟᱱᱟᱢ ᱦᱚᱲᱟᱜ ᱜᱮ ᱢᱮᱱᱟᱜᱼᱟ, ᱟᱵᱚᱣᱟᱜ ᱢᱤᱫᱴᱮᱱ ᱢᱮᱱᱟᱜ, ᱵᱮᱱᱟᱜ ᱠᱟᱱᱟ ᱡᱟᱦᱟᱸ ᱞᱮᱠᱟ ᱜᱮ᱾ ᱛᱚ ᱱᱚᱣᱟ ᱜᱮ ᱵᱟᱝᱯᱮ ᱦᱩᱭ ᱦᱚᱪᱚᱣᱟᱜ ᱠᱟᱱᱟ, ᱛᱟᱦᱚᱞᱮ ᱟᱯᱮ ᱜᱮ ᱥᱟᱱᱛᱟᱲ ᱥᱚᱢᱟᱡᱽ ᱫᱚ ᱵᱟᱝᱯᱮ ᱞᱟᱦᱟ ᱦᱚᱪᱚᱣᱟᱜᱼᱟ᱾ ᱚᱞᱪᱤᱠᱤᱢ ᱥᱟᱯᱳᱨᱴᱟᱜ ᱠᱟᱱᱟ ᱥᱮᱢ ᱵᱤᱨᱳᱫᱷ ᱫᱟ? ᱧᱮᱞ ᱢᱮ, ᱤᱧ ᱫᱚ ᱛᱟᱞᱟ ᱢᱟᱞᱟ ᱨᱮ ᱱᱤᱛ ᱫᱚ ᱢᱤᱱᱟᱹᱧ ᱦᱟᱛᱟᱲᱟ᱾ ᱛᱚ ᱵᱷᱞᱚᱜᱟᱨ ᱵᱟᱹᱵᱩ ᱴᱩᱰᱩ, ᱟᱭᱢᱟ ᱟᱭᱢᱟ ᱥᱟᱨᱦᱟᱣ ᱟᱵᱮᱱ ᱵᱟᱱᱟ ᱦᱚᱲ ᱜᱚᱢᱠᱮ ᱜᱮ, ᱟᱹᱰᱤ ᱟᱭᱢᱟ ᱟᱭᱢᱟ ᱥᱟᱨᱦᱟᱣ, ᱴᱷᱤᱠ ᱜᱮᱭᱟ᱾ ᱛᱚ ᱟᱵᱮᱱᱟᱜ ᱠᱟᱛᱷᱟ ᱠᱚ ᱟᱹᱰᱤ ᱥᱚᱨᱮᱥ ᱠᱟᱛᱷᱟ ᱠᱚᱵᱮᱱ ᱢᱮᱱ ᱠᱟᱫᱟ, ᱠᱤᱱᱛᱩ ᱟᱵᱮᱱᱟᱜ ᱵᱷᱩᱞ ᱟᱵᱮᱱ ᱛᱮᱜᱮ ᱵᱩᱡᱽ ᱨᱮᱱᱟᱜ ᱨᱤᱠᱟᱹᱭ ᱛᱟᱵᱮᱱ, ᱴᱷᱤᱠ ᱜᱮᱭᱟ᱾ ᱟᱨ ᱟᱞᱮ ᱫᱚ ᱟᱯᱮ ᱫᱚ ᱥᱤᱠᱠᱷᱟᱹ ᱮᱢ ᱞᱟᱹᱜᱤᱫ ᱫᱚ ᱟᱞᱮ ᱫᱚ ᱵᱟᱹᱱᱩᱜ ᱞᱮᱭᱟ, ᱴᱷᱤᱠ ᱜᱮᱭᱟ᱾ ᱟᱯᱮ ᱱᱤᱡᱮᱛᱮ ᱵᱩᱡᱽ ᱨᱮᱱᱟᱜ ᱨᱤᱠᱟᱹᱭ ᱛᱟᱵᱚᱱ ᱯᱮ᱾ ᱡᱩᱫᱤ ᱟᱯᱮ ᱡᱩᱫᱤ ᱠᱚᱥᱪᱮᱱ ᱯᱮ ᱫᱚᱦᱚᱭᱟ ᱡᱮ ᱱᱚᱣᱟ ᱫᱚ ᱴᱷᱤᱠ ᱠᱟᱱᱟ ᱥᱮ ᱵᱟᱝ ᱠᱟᱱᱟ, ᱟᱞᱮ ᱴᱷᱮᱱ ᱰᱤᱥᱤᱥᱮᱱ ᱦᱟᱛᱟᱣ ᱠᱟᱛᱮ ᱡᱩᱫᱤ ᱯᱮ ᱠᱚᱨᱟᱣᱟ, ᱟᱞᱮ ᱴᱷᱤᱠ ᱥᱤᱠᱠᱷᱟᱹ ᱞᱮ ᱮᱢᱟ ᱯᱮᱭᱟ ᱥᱮ ᱚᱱᱠᱟ ᱞᱮᱠᱟᱱᱟᱜ ᱢᱟᱱᱮ ᱵᱩᱡᱷᱟᱹᱣ ᱯᱮᱭᱟᱞᱮ, ᱟᱞᱮ ᱦᱚᱸ ᱞᱟᱹᱭ ᱟᱯᱮᱭᱟᱞᱮ᱾ ᱵᱟᱠᱷᱟᱱ ᱫᱚ ᱟᱞᱮ ᱫᱚ ᱟᱞᱮ ᱛᱮᱫᱚ ᱦᱤᱨᱳ ᱜᱤᱨᱤ ᱫᱚ ᱵᱟᱞᱮ ᱢᱟᱨᱟᱣᱟ, ᱴᱷᱤᱠ ᱜᱮᱭᱟ᱾ ᱛᱚ ᱟᱹᱰᱤ ᱱᱟᱯᱟᱭ ᱜᱟᱞᱢᱟᱨᱟᱣ ᱛᱟᱵᱮᱱ, ᱠᱤᱱᱛᱩ ᱫᱤᱥᱚᱢ ᱦᱚᱲ ᱠᱚ ᱵᱤᱪᱟᱹᱨᱟ ᱚᱠᱟᱴᱟᱜ ᱴᱷᱤᱠ ᱚᱠᱟᱴᱟᱜ ᱵᱷᱩᱞ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱟᱹᱞᱤᱧᱟᱜ ᱠᱟᱛᱷᱟ ᱨᱮᱫᱚ ᱚᱠᱚᱭ ᱦᱚᱸ ᱨᱟᱹᱜᱤ ᱟᱹᱲᱤᱥ ᱫᱚ ᱟᱞᱚᱯᱮ ᱵᱩᱡᱟ, ᱟᱨ ᱟᱵᱮᱱ ᱦᱚᱸ ᱨᱟᱹᱜᱤ ᱟᱹᱲᱤᱥ ᱫᱚ ᱟᱞᱚᱵᱮᱱ ᱵᱩᱡᱟ, ᱴᱷᱤᱠ ᱜᱮᱭᱟ᱾ ᱛᱚ ᱥᱟᱱᱟᱢ ᱦᱚᱲ ᱜᱮ ᱵᱚᱱ ᱵᱟᱲᱟᱭᱮᱫᱟ, ᱥᱮᱬᱟᱭ ᱫᱟᱵᱚᱱ, ᱟᱹᱞᱤᱧ ᱦᱚᱸᱞᱤᱧ ᱥᱮᱬᱟᱭᱮᱫᱟ, ᱴᱷᱤᱠ ᱜᱮᱭᱟ᱾ ᱛᱚ ᱥᱟᱱᱟᱢ ᱦᱚᱲ ᱜᱮ ᱥᱮᱬᱟ ᱨᱮᱱᱟᱜ ᱨᱤᱠᱟᱹᱭ ᱛᱟᱵᱚᱱ ᱯᱮ᱾ ᱥᱤᱠᱠᱷᱟᱨ ᱠᱳᱱᱳ ᱵᱚᱭᱚᱥ ᱱᱟᱭ, ᱵᱟᱝ ᱠᱚ ᱢᱮᱱᱟ, ᱢᱟᱨ ᱠᱷᱟᱣᱟᱨ ᱠᱳᱱᱳ ᱵᱚᱭᱚᱥ ᱱᱟᱭ, ᱥᱤᱠᱠᱷᱟᱨ ᱠᱳᱱᱳ ᱥᱮᱥ ᱱᱟᱭ, ᱟᱨ ᱢᱟᱨ ᱠᱷᱟᱣᱟᱨ ᱠᱳᱱᱳ ᱵᱚᱭᱚᱥ ᱱᱟᱭ᱾ ᱛᱚ ᱚᱱᱠᱟ ᱞᱮᱠᱟ ᱜᱮ ᱵᱟᱲᱟᱭ ᱨᱮᱱᱟᱜ ᱵᱚᱱ ᱨᱤᱠᱟᱹᱭ ᱢᱟ ᱥᱟᱱᱟᱢ ᱠᱚᱴᱷᱮᱱ ᱜᱮ ᱥᱚᱢᱟᱱ ᱥᱤᱠᱠᱷᱟ ᱫᱚ ᱵᱟᱝ ᱛᱟᱦᱮᱱᱟ, ᱡᱚᱛᱚ ᱴᱷᱮᱱ ᱜᱮᱵᱚᱱ ᱥᱮᱬᱟᱭ ᱢᱟ᱾ ᱩᱢᱮᱨ ᱫᱚ ᱢᱟᱨᱟᱝ ᱠᱟᱛᱷᱟ ᱫᱚ ᱵᱟᱝ ᱠᱟᱱᱟ, ᱥᱮᱬᱟ ᱫᱚ ᱥᱟᱱᱟᱢ ᱦᱚᱲ ᱴᱷᱮᱱ ᱜᱮᱵᱚᱱ ᱥᱮᱬᱟ ᱫᱟᱲᱮᱭᱟᱜᱼᱟ ᱟᱨ ᱥᱟᱱᱟᱢ ᱦᱚᱲ ᱜᱮᱵᱚᱱ ᱥᱮᱬᱟ ᱫᱟᱲᱮᱭᱟᱜᱼᱟ, ᱴᱷᱤᱠ ᱜᱮᱭᱟ᱾ ᱛᱚ ᱡᱟᱦᱟᱱᱟᱜ ᱜᱮ ᱟᱵᱚ ᱠᱚᱱᱴᱨᱳᱵᱷᱟᱨᱥᱤ ᱡᱚᱲᱟᱣ ᱟᱠᱟᱱ ᱱᱚᱣᱟ ᱚᱞᱪᱤᱠᱤ ᱞᱤᱯᱤ ᱱᱤᱭᱮ, ᱛᱚ ᱡᱷᱟᱢᱮᱞᱟ ᱵᱟᱝ ᱠᱟᱛᱮ ᱥᱚᱢᱟᱫᱷᱟᱱ ᱨᱮᱱᱟᱜ ᱵᱚᱱ ᱨᱤᱠᱟᱹᱭ ᱢᱟ, ᱥᱟᱱᱟᱢ ᱦᱚᱲ ᱜᱮᱠᱚ ᱢᱮᱱᱮᱫ ᱛᱟᱵᱚᱱᱟ ᱱᱤᱛᱚᱜ ᱡᱮ ᱥᱚᱢᱟᱫᱷᱟᱱ ᱨᱮᱱᱟᱜ ᱵᱚᱱ ᱨᱤᱠᱟᱹᱭ ᱢᱟ᱾ ᱛᱚ ᱥᱚᱢᱟᱫᱷᱟᱱ ᱫᱚ ᱛᱤᱨᱮ ᱦᱩᱭᱩᱜᱼᱟ? ᱡᱚᱠᱷᱚᱱ ᱟᱯᱮ ᱰᱤᱵᱮᱴ ᱯᱮ ᱦᱤᱡᱩᱜᱼᱟ᱾ ᱟᱞᱮ ᱫᱚᱞᱮ ᱢᱮᱱ ᱠᱟᱫᱟ ᱡᱮ ᱱᱮᱣᱛᱟ ᱟᱠᱟᱫ ᱯᱮᱭᱟ ᱞᱮ, ᱛᱚ ᱡᱮ ᱱᱚᱛᱮ ᱦᱤᱡᱩᱜ ᱛᱟᱵᱚᱱ ᱯᱮ, ᱡᱟᱭᱜᱟ ᱠᱚᱦᱚᱸ ᱞᱮ ᱢᱮᱱ ᱟᱠᱟᱫ ᱛᱟᱯᱮᱭᱟ, ᱵᱟᱠᱷᱟᱱ ᱟᱯᱮ ᱦᱚᱸ ᱞᱟᱹᱭ ᱛᱟᱯᱮ ᱡᱟᱦᱟᱸ ᱚᱠᱟ ᱨᱮᱯᱮ ᱰᱤᱵᱮᱴ ᱞᱟᱹᱜᱤᱫ ᱛᱮᱭᱟᱨ ᱯᱮ ᱛᱟᱦᱮᱱ ᱠᱟᱱᱟ, ᱚᱠᱟ ᱡᱟᱭᱜᱟ ᱨᱮ᱾ ᱟᱯᱮ ᱫᱚ ᱵᱚᱛᱚᱨ ᱛᱮ ᱵᱟᱝ ᱯᱮ ᱢᱮᱱᱮᱫ ᱛᱟᱯᱮᱭᱟ, ᱡᱩᱫᱤ ᱥᱟᱦᱚᱥ ᱡᱩᱫᱤ ᱢᱮᱱᱟᱜ ᱛᱟᱯᱮ ᱠᱷᱟᱱ ᱫᱚ ᱞᱟᱹᱭ ᱛᱟᱵᱚᱱ ᱯᱮ, ᱴᱷᱤᱠ ᱜᱮᱭᱟ᱾ ᱵᱚᱛᱚᱨ ᱵᱟᱹᱱᱩᱜ ᱛᱟᱯᱮᱭᱟ, ᱠᱤᱱᱛᱩ ᱥᱟᱦᱚᱥ ᱫᱚ ᱢᱮᱱᱟᱜ ᱛᱟᱯᱮᱭᱟ, ᱴᱷᱤᱠ ᱜᱮᱭᱟ᱾ ᱛᱟᱦᱚᱞᱮ ᱟᱯᱮ ᱞᱟᱹᱭ ᱛᱟᱵᱚᱱ ᱯᱮ ᱚᱠᱟ ᱡᱟᱭᱜᱟ ᱨᱮ ᱟᱞᱮ ᱞᱮ ᱪᱟᱞᱟᱜᱼᱟ, ᱛᱚ ᱚᱱᱠᱟᱱ ᱡᱟᱭᱜᱟ ᱨᱮ ᱪᱟᱞᱟᱜ ᱦᱩᱭᱩᱜᱼᱟ, ᱛᱟᱨᱯᱚᱨᱮ ᱚᱸᱰᱮ ᱵᱚᱱ ᱰᱤᱥᱠᱟᱥ ᱠᱟᱛᱮ ᱵᱚᱱ ᱚᱠᱟᱴᱟᱜ ᱥᱚᱴᱷᱤᱠᱚᱜ ᱠᱟᱱᱟ ᱚᱱᱟ ᱜᱮᱵᱚᱱ ᱥᱚᱫᱚᱨ ᱛᱟᱵᱚᱱᱟ ᱫᱤᱥᱚᱢ ᱥᱟᱢᱟᱝ ᱨᱮ, ᱥᱮ ᱥᱟᱱᱟᱢ ᱫᱤᱥᱚᱢ ᱦᱚᱲ ᱠᱚ ᱧᱮᱞ ᱛᱟᱵᱚᱱᱟ ᱠᱚ ᱟᱨ ᱠᱚ ᱵᱟᱲᱟᱭ ᱛᱟᱵᱚᱱᱟ ᱡᱮ ᱪᱮᱫ ᱪᱤᱠᱟᱹᱭᱮᱱᱟ ᱵᱟᱝ ᱪᱤᱠᱟᱹᱭᱮᱱᱟ, ᱴᱷᱤᱠ ᱜᱮᱭᱟ᱾ ᱪᱚᱞᱚ ᱛᱟᱦᱚᱞᱮ ᱛᱤᱱᱟᱹᱜ ᱵᱷᱤᱰᱤᱭᱳ ᱫᱚ ᱤᱱᱟᱹᱜ ᱫᱷᱟᱹᱵᱤᱡ ᱜᱮ ᱛᱟᱦᱮᱸ ᱠᱟᱱᱟ, ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾